ᱯᱩᱭᱞᱩ ᱨᱮ ᱥᱟᱱᱟᱢ ᱠᱚ ᱡᱚᱦᱟᱨ, ᱥᱚᱱᱰᱮ ᱛᱟᱞᱟ 110 ᱮᱯᱤᱥᱳᱰ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱠᱟᱹᱴᱤᱡ ᱦᱟᱸᱜ ᱮᱠᱞᱟ ᱫᱷᱟᱨᱟ ᱜᱤᱭᱟᱹᱧ, ᱟᱫᱚ ᱟᱞᱚᱯᱮ ᱵᱳᱨᱤᱝᱚᱜ ᱛᱟᱵᱚᱱᱟ, ᱮᱱᱛᱮ ᱨᱮᱦᱚᱸ ᱮᱱᱜᱮᱡᱽᱢᱮᱱᱴ ᱵᱟᱠᱷᱨᱟ ᱦᱟᱸᱜ ᱤᱧ ᱪᱮᱥᱴᱟᱭᱮᱫᱼᱟ᱾ ᱥᱟᱱᱟᱢ ᱠᱚᱜᱮ ᱵᱷᱟᱹᱜᱤ ᱵᱷᱟᱹᱜᱤ ᱠᱟᱛᱷᱟ ᱦᱟᱸᱜ ᱤᱧ ᱞᱟᱹᱭᱟᱯᱮ ᱛᱟᱵᱚᱱᱟ, ᱡᱟᱦᱟᱸ ᱛᱤᱱᱟᱹᱜ ᱜᱮ ᱦᱟᱸᱜ ᱠᱚᱢᱮᱱᱴ ᱦᱮᱡ ᱟᱠᱟᱱᱟ ᱚᱱᱟ ᱠᱚ ᱛᱟᱞᱟ ᱨᱮᱜᱮ ᱦᱟᱸᱜ, ᱮᱴᱟᱜ ᱵᱟᱹᱲᱛᱤᱭᱟᱜ ᱠᱚᱫᱚ ᱵᱟᱝᱟ᱾ ᱟᱨ ᱵᱤᱴᱤ ᱟᱭᱳ ᱟᱨ ᱵᱤᱴᱤ ᱫᱚ ᱠᱟᱛᱷᱟ ᱦᱩᱭᱩᱜ ᱠᱟᱱᱟ, ᱛᱮᱦᱮᱧ ᱥᱩᱴᱤᱝ ᱥᱤᱰᱩᱞ ᱢᱮᱱᱟᱜ ᱠᱟᱜᱼᱟ, ᱩᱱᱠᱤᱱ ᱠᱟᱹᱴᱤᱡ ᱠᱤᱱ ᱢᱮᱠᱚᱯ ᱵᱟᱲᱟᱜ ᱠᱟᱱᱟ, ᱨᱮᱰᱤᱜ ᱠᱟᱱᱟ ᱠᱤᱱ᱾ ᱟᱨ ᱛᱮᱦᱮᱧ ᱥᱚᱱᱰᱮ ᱠᱟᱱᱟ ᱦᱟᱸᱜ, ᱢᱟᱲᱟᱝ ᱫᱚ ᱥᱚᱱᱰᱮ ᱫᱤᱱ ᱨᱮᱫᱚ ᱥᱩᱴᱤᱝ ᱥᱤᱰᱩᱞ ᱵᱟᱞᱮ ᱫᱚᱦᱚᱭᱮᱫ ᱛᱟᱦᱮᱸᱜᱼᱟ, ᱛᱮᱦᱮᱧ ᱫᱚᱞᱮ ᱫᱚᱦᱚ ᱠᱟᱜᱼᱟ᱾ ᱠᱟᱨᱚᱱ ᱦᱩᱭᱩᱜ ᱠᱟᱱᱟ, ᱟᱹᱰᱤ ᱫᱤᱱ ᱠᱷᱚᱱ ᱥᱩᱴᱤᱝ ᱠᱚ ᱵᱟᱭ ᱦᱩᱭ ᱟᱠᱟᱱᱟ, ᱚᱱᱟ ᱠᱷᱟᱹᱛᱤᱨ ᱩᱱᱠᱤᱱ ᱠᱤᱱ ᱢᱮᱠᱚᱯ ᱵᱟᱲᱟᱜ ᱠᱟᱱᱟ ᱦᱟᱸᱜ᱾ ᱥᱩᱴᱤᱝ ᱢᱮᱱᱟᱜ ᱠᱟᱜᱼᱟ, ᱟᱫᱚ ᱚᱱᱟ ᱠᱷᱟᱹᱛᱤᱨ ᱮᱠᱞᱟ ᱛᱮᱜᱮ ᱠᱟᱹᱴᱤᱡ ᱛᱟᱞᱟᱝ ᱥᱚᱱᱰᱮ ᱛᱮᱞᱤᱧ ᱯᱟᱲᱦᱟᱣᱮᱫᱼᱟ, ᱟᱞᱚᱯᱮ ᱟᱹᱲᱤᱥᱚᱜ ᱛᱟᱵᱚᱱᱟ, ᱚᱱᱟ ᱵᱟᱠᱷᱨᱟ ᱤᱠᱟᱹᱧ ᱠᱷᱚᱡᱚᱜ ᱠᱟᱱᱟ᱾ ᱛᱚ ᱴᱷᱤᱠ ᱜᱮᱭᱟ᱾ ᱨᱤᱢᱩ ᱵᱷᱟᱭ ᱱᱚᱰᱮ ᱦᱟᱸᱜ ᱠᱤᱱ ᱞᱟᱹᱭ ᱠᱮᱜᱼᱟ, ᱡᱚᱦᱟᱨ ᱜᱮ ᱫᱟᱫᱟ, ᱦᱤᱞᱤ ᱟᱨ ᱵᱤᱴᱤ ᱦᱚᱸ ᱟᱨ ᱟᱹᱵᱤᱱ ᱦᱚᱸ ᱵᱷᱤᱰᱤᱭᱳ ᱟᱹᱰᱤ ᱟᱹᱰᱤ ᱢᱚᱡᱟ ᱵᱩᱡᱷᱟᱹᱣᱮᱱᱟ᱾ ᱤᱧᱟᱹᱜ ᱠᱚᱢᱮᱱᱴ ᱯᱟᱲᱦᱟᱣ ᱞᱟᱹᱜᱤᱫ ᱟᱹᱰᱤ ᱟᱹᱰᱤ ᱥᱟᱨᱦᱟᱣ ᱫᱟᱫᱟ ᱦᱤᱞᱤ᱾ ᱚᱱᱠᱟ ᱜᱮ ᱵᱷᱤᱰᱤᱭᱳ ᱟᱹᱜᱩᱭ ᱵᱤᱱ᱾ ᱟᱨ ᱵᱤᱦᱟᱨ ᱱᱮᱯᱟᱞ ᱵᱚᱨᱰᱚᱨ ᱠᱷᱚᱱ ᱚᱢᱤᱛ ᱦᱟᱸᱥᱫᱟ ᱡᱚᱦᱟᱨ ᱜᱮ᱾ ᱵᱤᱦᱟᱨ ᱱᱮᱯᱟᱞ ᱵᱚᱨᱰᱚᱨ ᱠᱷᱚᱱ ᱚᱢᱤᱛ ᱦᱟᱸᱥᱫᱟ, ᱢᱟᱱᱮ ᱟᱹᱰᱤ ᱟᱹᱰᱤ ᱥᱟᱨᱦᱟᱣ᱾ ᱵᱤᱦᱟᱨ ᱥᱮᱱ ᱠᱷᱚᱱ, ᱱᱮᱯᱟᱞ ᱥᱮᱱ ᱠᱷᱚᱱ ᱱᱩᱠᱤᱱ ᱦᱟᱸᱜ ᱠᱤᱱ ᱞᱟᱹᱭ ᱥᱚᱫᱚᱨᱮᱜᱼᱟ᱾ ᱛᱚ ᱟᱹᱰᱤ ᱠᱩᱥᱤ ᱵᱩᱡᱷᱟᱹᱣᱮᱱᱟ, ᱟᱯᱮ ᱠᱚᱯᱮ ᱧᱮᱞᱮᱫ ᱛᱟᱵᱚᱱᱟ ᱱᱚᱝᱠᱟ ᱜᱮ᱾ ᱟᱪᱪᱷᱟ, ᱛᱚᱜᱚᱨᱟᱢ ᱥᱚᱢᱟᱡᱽ ᱵᱮᱥ ᱜᱚᱢᱠᱮ ᱡᱚᱦᱟᱨ, ᱵᱟᱹᱦᱩ ᱟᱨ ᱵᱤᱴᱤ ᱥᱟᱶ ᱥᱚᱸᱰᱮ ᱛᱮᱞᱟ ᱟᱹᱰᱤ ᱱᱟᱯᱟᱭ ᱜᱮ, ᱟᱹᱰᱤ ᱱᱟᱯᱟᱭ ᱛᱟᱦᱮᱸ ᱠᱟᱱᱟ ᱦᱟᱱᱟ ᱥᱚᱸᱰᱮ, ᱢᱮᱱᱠᱷᱟᱱ ᱛᱮᱦᱮᱧ ᱦᱟᱸᱜ ᱩᱱᱟᱹᱜ ᱱᱟᱯᱟᱭ ᱵᱟᱝ ᱵᱩᱡᱷᱟᱹᱜᱼᱟ᱾ ᱮᱱᱛᱮ ᱨᱮᱦᱚᱸ ᱟᱫᱚ ᱥᱚᱸᱰᱮ ᱛᱮᱞᱟ ᱢᱟ ᱦᱟᱸᱜ ᱠᱚᱢᱮᱱᱴ ᱢᱟᱧ ᱯᱟᱲᱦᱟᱣ ᱛᱟᱯᱮ ᱜᱮᱭᱟ ᱦᱟᱸᱜ ᱱᱤᱦᱟᱹᱛᱤ, ᱟᱫᱚ ᱠᱟᱹᱢᱤ ᱵᱮᱥᱛᱚ ᱵᱷᱤᱛᱤᱨ ᱨᱮ ᱡᱟᱦᱟᱸ ᱜᱚᱫ ᱟᱠᱟᱱ ᱜᱮ᱾ ᱥᱤᱵᱞᱟᱞ ᱦᱮᱢᱵᱨᱚᱢ, ᱡᱟᱢᱛᱚᱨᱟ ᱡᱷᱟᱲᱠᱷᱚᱸᱰ ᱟᱹᱛᱩ ᱵᱚᱨᱥᱟ ᱠᱩᱸᱰᱮ ᱥᱤᱵᱞᱟᱞ ᱦᱮᱢᱵᱨᱚᱢ, ᱵᱟᱦᱟᱫᱩᱨ ᱫᱟᱫᱟ, ᱟᱢ ᱨᱟᱱ ᱟᱹᱰᱤ ᱢᱟᱨᱟᱝ ᱯᱷᱮᱱ ᱠᱟᱹᱱᱟᱹᱧ, ᱟᱢᱨᱮᱱ ᱟᱹᱰᱤ ᱢᱟᱨᱟᱝ ᱯᱷᱮᱱ ᱠᱟᱹᱱᱟᱹᱧ᱾ ᱟᱹᱰᱤ ᱟᱹᱰᱤ ᱥᱟᱨᱦᱟᱣ ᱥᱤᱵᱞᱟᱞ ᱦᱮᱢᱵᱨᱚᱢ᱾ ᱟᱨ ᱱᱩᱠᱤᱱ ᱦᱟᱸᱜ ᱡᱟᱢᱛᱚᱨᱟ ᱡᱷᱟᱲᱠᱷᱚᱸᱰ ᱥᱮᱱ ᱠᱷᱚᱱ ᱠᱤᱱ ᱞᱟᱹᱭᱮᱜᱼᱟ᱾ ᱡᱟᱢᱛᱚᱨᱟ ᱫᱚ ᱦᱟᱸᱜ ᱤᱧ ᱪᱟᱞᱟᱣ ᱟᱠᱟᱱᱟ ᱛᱤᱱ ᱡᱚᱠᱷᱚᱱ ᱚᱯᱮᱨᱟ ᱯᱟᱨᱴᱤ ᱨᱤᱧ ᱛᱟᱦᱮᱸ ᱠᱟᱱᱟ, ᱟᱵᱚ ᱡᱟᱛᱨᱟ ᱯᱟᱨᱴᱤ ᱨᱮ, ᱩᱱ ᱡᱚᱠᱷᱚᱱ ᱡᱟᱢᱛᱚᱲᱟ ᱨᱮ ᱯᱩᱨᱟᱹ ᱚᱱᱟ ᱪᱷᱚᱠᱚ, ᱡᱟᱢᱛᱚᱲᱟ ᱪᱷᱚᱠᱚ ᱥᱩᱨ ᱨᱮᱜᱮ ᱡᱟᱛᱨᱟ ᱞᱮ ᱠᱚᱨᱟᱣ ᱞᱮᱜᱼᱟ᱾ ᱚᱱᱟ ᱡᱟᱢᱛᱚᱲᱟ ᱪᱷᱚᱠᱚ ᱨᱮ ᱤᱧ ᱦᱟᱸᱜ ᱠᱤᱪᱷᱩᱜᱟᱱ ᱡᱤᱱᱤᱥ ᱠᱚ, ᱢᱟᱱᱮ ᱵᱤᱥᱠᱩᱴ ᱠᱚ ᱠᱤᱨᱤᱧ ᱠᱟᱛᱮ ᱤᱧ ᱡᱚᱢ ᱞᱮᱜᱼᱟ᱾ ᱢᱟᱱᱮ ᱟᱹᱭᱩᱵ ᱵᱮᱲᱟ ᱡᱚᱠᱷᱚᱱ ᱞᱮ ᱥᱮᱴᱮᱨᱮᱱᱟ, ᱟᱫᱚ ᱨᱮᱸᱜᱮᱡ ᱧᱚᱜ ᱠᱤᱫᱤᱧᱟ, ᱵᱤᱥᱠᱩᱴ ᱠᱤᱨᱤᱧ ᱠᱟᱛᱮ ᱤᱧ ᱡᱚᱢ ᱠᱮᱜᱼᱟ᱾ ᱟᱫᱚ ᱩᱱ ᱡᱚᱠᱷᱚᱱ ᱠᱚᱢᱤᱴᱤ ᱠᱚᱢᱟ ᱦᱟᱸᱜ ᱫᱟᱠᱟ ᱠᱚ ᱟᱹᱣᱨᱤ ᱠᱚ ᱤᱥᱤᱱᱟ, ᱟᱫᱚ 8-9 ᱵᱟᱡᱮ ᱠᱚᱥᱮᱫ ᱫᱟᱠᱟ ᱞᱮ ᱡᱚᱢ ᱠᱮᱜᱼᱟ᱾ ᱯᱩᱨᱟᱹ ᱡᱟᱢᱛᱚᱲᱟ ᱪᱷᱚᱠᱚ ᱠᱷᱚᱡ ᱥᱩᱨ ᱫᱷᱟᱨᱟ ᱨᱮᱜᱮ ᱩᱭᱦᱟᱹᱨ ᱢᱮᱱᱟᱜ ᱛᱤᱧᱟᱹ᱾ ᱱᱚᱣᱟ ᱫᱚ ᱦᱟᱸᱜ 2017 ᱥᱮ 18 ᱡᱚᱠᱷᱟᱜᱟᱜ ᱠᱟᱛᱷᱟᱧ ᱞᱟᱹᱭᱮᱜᱼᱟ, 2018 ᱡᱚᱠᱷᱟᱜᱟᱜ ᱠᱟᱛᱷᱟᱧ ᱞᱟᱹᱭᱮᱜᱼᱟ᱾ ᱟᱪᱪᱷᱟ, ᱵᱚᱨᱥᱟ ᱢᱟᱱᱰᱤ, ᱡᱷᱟᱠᱟᱥ ᱜᱮ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱥᱚᱝᱠᱚᱨ ᱦᱟᱸᱥᱫᱟ, ᱵᱮᱥ ᱫᱟᱫᱟ ᱡᱚᱦᱟᱨ ᱜᱮ, ᱵᱤᱴᱤ ᱫᱚ ᱪᱮᱫ ᱵᱤᱱ ᱟᱹᱲᱤᱥ ᱦᱚᱪᱚ ᱠᱮᱫᱮᱭᱟ ᱟᱹᱵᱤᱱ ᱥᱚᱸᱰᱮ ᱛᱮᱞᱟ ᱨᱮ᱾ ᱩᱱᱤ ᱟᱹᱰᱤ ᱜᱷᱟᱹᱲᱤᱡ ᱮ ᱛᱟᱦᱮᱱ ᱠᱷᱟᱱ ᱫᱚᱭ ᱵᱳᱨᱤᱝᱚᱜᱼᱟᱭ, ᱚᱱᱟ ᱠᱷᱟᱹᱛᱤᱨ ᱩᱱᱤ ᱫᱚ ᱟᱹᱲᱤᱥᱚᱜᱼᱟᱭ, ᱨᱟᱹᱜᱤᱜᱼᱟᱭ, ᱵᱟᱠᱷᱟᱡ ᱮ ᱡᱟᱹᱯᱤᱫᱟᱭ, ᱵᱟᱠᱷᱟᱡ ᱮ ᱫᱟᱬᱟᱱᱮ ᱪᱟᱞᱟᱜᱼᱟᱭ᱾ ᱩᱱᱤ ᱫᱚ ᱠᱷᱩᱵ ᱜᱷᱟᱹᱲᱤᱡ ᱠᱷᱟᱱ ᱫᱚ ᱵᱳᱨᱤᱝ ᱜᱮ ᱵᱩᱡᱷᱟᱹᱣᱟᱭ᱾ ᱟᱪᱪᱷᱟ, ᱥᱨᱤᱱᱟᱛᱷ ᱥᱚᱨᱮᱱ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱥᱚᱨᱮᱱ ᱥᱤᱠᱟᱹᱨᱤᱭᱟᱹ, ᱵᱮᱥ ᱫᱟᱫᱟ, ᱦᱤᱨᱤ ᱞᱮ, I love you, Purulia ᱡᱤᱞᱟ, ᱳᱭᱮᱥᱴ ᱵᱮᱝᱜᱚᱞ ᱠᱷᱚᱱ ᱠᱤᱱ ᱞᱟᱹᱭᱟ, ᱯᱩᱨᱩᱞᱤᱭᱟᱹ ᱡᱤᱞᱟ ᱠᱷᱚᱱ᱾ ᱟᱪᱪᱷᱟ, ᱟᱹᱰᱤ ᱟᱹᱰᱤ ᱥᱟᱨᱦᱟᱣ᱾ ᱯᱩᱨᱩᱞᱤᱭᱟᱹ ᱨᱮᱦᱚᱸ ᱡᱟᱛᱨᱟ ᱯᱨᱳᱜᱨᱟᱢ ᱠᱚ ᱠᱚᱨᱟᱣ ᱵᱟᱲᱟ ᱦᱩᱭ ᱟᱠᱟᱱᱟ, ᱥᱳᱱᱟᱢᱩᱱᱤ ᱚᱯᱮᱨᱟ ᱯᱟᱥᱴᱟ ᱠᱷᱚᱱ ᱚᱱᱛᱮ ᱪᱟᱞᱟᱣ ᱦᱩᱭ ᱞᱮᱱᱟ᱾ ᱟᱪᱪᱷᱟ, ᱪᱟᱸᱫᱽᱨᱟᱭ ᱵᱟᱥᱠᱮ, ᱪᱟᱱᱰᱤᱜᱚᱲ, ᱩᱲᱤᱥᱥᱟ, ᱪᱚᱱᱰᱤᱜᱚᱲ, ᱩᱲᱤᱥᱥᱟ᱾ ᱪᱟᱱᱰᱤᱜᱚᱲ, ᱩᱲᱤᱥᱥᱟ᱾ ᱟᱹᱰᱤ ᱟᱹᱰᱤ ᱥᱟᱨᱦᱟᱣ᱾ ᱥᱩᱱᱤᱞ ᱢᱟᱹᱡᱷᱤ, ᱫᱟᱫᱟ ᱟᱨ ᱦᱤᱞᱤ ᱜᱚᱰ ᱡᱚᱦᱟᱨ ᱥᱟᱶᱛᱮ ᱫᱩᱞᱟᱹᱲ ᱤᱧ ᱪᱟᱞ ᱟᱹᱵᱤᱱ ᱠᱟᱱᱟ᱾ ᱪᱮᱫ ᱞᱮᱠᱟ ᱢᱮᱱᱟᱜ ᱯᱮᱭᱟ ᱟᱨ ᱦᱤᱞᱤ ᱫᱚ ᱛᱤᱱᱟᱹᱜ ᱚᱞ ᱯᱟᱲᱦᱟᱣ ᱟᱠᱟᱫᱼᱟᱭ? ᱱᱟᱯᱟᱭ ᱜᱮ ᱢᱮᱱᱟᱜ ᱞᱮᱭᱟ᱾ ᱟᱨ ᱦᱤᱞᱤᱭᱟᱜ ᱠᱳᱣᱟᱞᱤᱯᱷᱤᱠᱮᱥᱚᱱ ᱫᱚ ᱦᱟᱸᱜ, ᱢᱟᱱᱮ ᱡᱟᱦᱟᱸ ᱞᱮᱠᱟ, ᱚᱠᱟ ᱞᱮᱠᱟᱧ ᱞᱟᱹᱭᱟ, ᱢᱟᱱᱮ ᱱᱚᱣᱟ ᱫᱚ ᱡᱷᱚᱛᱚ ᱦᱚᱲ ᱫᱚ ᱤᱧ ᱞᱮᱠᱟ ᱫᱚ ᱦᱟᱸᱜ ᱵᱟᱠᱚ ᱩᱭᱦᱟᱹᱨᱟ᱾ ᱟᱹᱰᱤᱜᱟᱱ ᱦᱚᱲ ᱫᱚ ᱦᱟᱸᱜ ᱵᱚᱱ ᱩᱭᱦᱟᱹᱨᱟ ᱱᱚᱝᱠᱟ, ᱤᱧᱤᱧ ᱯᱟᱲᱦᱟᱣ ᱟᱠᱟᱱᱟ ᱱᱩᱱᱟᱹᱜ, ᱛᱚᱵᱮ ᱤᱧ ᱵᱟᱹᱦᱩ ᱦᱚᱸ ᱱᱩᱱᱟᱹᱜ ᱮ ᱯᱟᱲᱦᱟᱣ ᱠᱚᱜ ᱢᱟᱭ, ᱮᱸᱰᱮ ᱮᱱᱟᱜᱤᱧ ᱵᱟᱯᱞᱟᱜᱼᱟ᱾ ᱡᱩᱫᱤ ᱢᱤᱫᱴᱟᱝ ᱰᱚᱠᱴᱚᱨ ᱠᱚᱲᱟᱭ ᱰᱚᱠᱴᱚᱨ ᱟᱠᱟᱱᱟᱭ, ᱛᱚᱵᱮ ᱩᱱᱤ ᱵᱷᱟᱹᱵᱤᱭᱟᱭ ᱤᱧ ᱦᱚᱸ ᱰᱚᱠᱴᱚᱨ ᱠᱩᱲᱤ ᱜᱤᱧ ᱵᱟᱯᱞᱟᱜ ᱢᱟ᱾ ᱠᱚᱲᱟ ᱡᱩᱫᱤ ᱤᱧᱡᱤᱱᱤᱭᱟᱨ ᱟᱠᱟᱱᱟᱭ, ᱩᱱᱤ ᱵᱷᱟᱹᱵᱤᱭᱟᱭ ᱤᱧ ᱦᱚᱸ ᱤᱧᱡᱤᱱᱤᱭᱟᱨ ᱠᱩᱲᱤ ᱜᱤᱧ ᱵᱟᱯᱞᱟᱜ ᱢᱟ᱾ ᱠᱩᱲᱤ ᱠᱮᱥ ᱨᱮᱦᱚᱸ, ᱠᱩᱲᱤ ᱡᱩᱫᱤ ᱢᱟᱥᱴᱩᱨ ᱛᱟᱱᱟᱜ ᱮ ᱪᱟᱹᱠᱨᱤ ᱠᱟᱜᱼᱟᱭ, ᱩᱱᱤ ᱵᱷᱟᱹᱵᱤᱭᱟᱭ ᱤᱧ ᱫᱚ ᱢᱟᱥᱴᱩᱨ ᱠᱚᱲᱟ ᱨᱮᱜᱤᱧ ᱡᱟᱶᱟᱭᱚᱜᱼᱟ, ᱵᱟᱠᱷᱟᱡ ᱫᱚ ᱚᱱᱟ ᱠᱷᱚᱡ ᱪᱮᱛᱟᱱ ᱪᱟᱹᱠᱨᱤ ᱦᱚᱲ ᱴᱷᱮᱱᱤᱧ ᱡᱟᱶᱟᱭᱚᱜᱼᱟ, ᱚᱱᱠᱟ ᱠᱚ ᱵᱷᱟᱹᱵᱤᱭᱟ ᱠᱩᱲᱤ᱾ ᱟᱨ ᱡᱩᱫᱤ ᱚᱠᱚᱭ IAS officer ᱢᱤᱫᱴᱟᱝ ᱠᱚᱲᱟᱭ ᱦᱩᱭ ᱠᱚᱜᱼᱟᱭ, ᱩᱱᱤ ᱵᱷᱟᱹᱵᱤᱭᱟᱭ ᱤᱧ IAS officer ᱠᱩᱲᱤ ᱜᱤᱧ ᱵᱟᱯᱞᱟᱜᱼᱟ, OAS officer ᱠᱷᱟᱱ OAS officer ᱠᱩᱲᱤ, ᱤᱧ ᱡᱩᱫᱤ ᱨᱮᱞᱣᱮ ᱤᱧᱡᱤᱱᱤᱭᱟᱨ ᱠᱟᱹᱱᱟᱹᱧ ᱛᱚᱵᱮ ᱫᱚ ᱚᱱᱠᱟᱱ ᱠᱩᱲᱤ, ᱪᱟᱹᱠᱨᱤ ᱧᱚᱜ ᱠᱩᱲᱤ, ᱵᱟᱠᱷᱟᱡ ᱫᱚ ᱠᱷᱩᱵ ᱠᱤᱥᱟᱹᱬ ᱚᱲᱟᱜ ᱠᱩᱲᱤᱧ ᱵᱟᱯᱞᱟᱜᱼᱟ᱾ ᱢᱮᱱᱠᱷᱟᱱ ᱤᱧ ᱫᱚ ᱚᱱᱟ ᱠᱚᱫᱚ ᱪᱮᱫ ᱦᱚᱸ ᱵᱟᱹᱧ ᱧᱮᱞ ᱠᱟᱜᱼᱟ, ᱪᱮᱫ ᱦᱚᱸ ᱵᱟᱝᱟ, ᱪᱮᱫ ᱦᱚᱸ ᱵᱟᱝᱟ᱾ ᱤᱧ ᱫᱚ ᱠᱳᱣᱟᱞᱤᱯᱷᱤᱠᱮᱥᱚᱱ ᱫᱚ ᱥᱟᱭᱤᱰ ᱨᱤᱧ ᱫᱚᱦᱚ ᱠᱮᱜᱼᱟ, ᱤᱧ ᱫᱚ ᱴᱮᱞᱮᱱᱴ ᱤᱧ ᱧᱮᱞ ᱠᱮᱜᱼᱟ᱾ ᱴᱮᱞᱮᱱᱴ ᱢᱮᱱᱫᱚ ᱡᱮᱦᱮᱛᱩ ᱤᱧ ᱠᱚᱢᱮᱰᱤᱧ ᱠᱚᱨᱟᱣᱮᱫ ᱛᱟᱦᱮᱸᱜᱼᱟ, ᱥᱩᱴᱤᱝ ᱮᱫ ᱛᱟᱦᱮᱸᱜ ᱤᱧ, ᱱᱚᱣᱟ ᱯᱷᱤᱞᱰ ᱨᱮ ᱩᱱᱤ ᱴᱷᱤᱠ ᱴᱷᱟᱠ ᱤᱧ ᱵᱩᱡᱷᱟᱹᱣ ᱠᱮᱫᱮᱭᱟ᱾ ᱢᱟᱱᱮ ᱩᱱᱤ ᱦᱟᱸᱜ ᱵᱷᱟᱹᱜᱤ ᱨᱚᱲ ᱠᱚ, ᱢᱟᱱᱮ ᱮᱠᱴᱤᱝ ᱵᱷᱟᱹᱜᱤ ᱜᱟᱱ ᱫᱟᱲᱮᱭᱟᱜᱼᱟᱭ, ᱡᱟᱦᱟᱸ ᱜᱮ ᱜᱟᱱᱮᱫ ᱛᱟᱦᱮᱸᱜᱼᱟᱭ ᱤᱧ ᱥᱟᱞᱟᱜ ᱧᱮᱯᱮᱞ ᱡᱚᱠᱷᱚᱱ, ᱤᱧ ᱵᱷᱟᱹᱵᱤ ᱠᱮᱜᱼᱟ ᱱᱩᱭ ᱫᱟᱨᱟᱭ ᱛᱮ ᱟᱨᱦᱚᱸ ᱵᱷᱟᱹᱜᱤ ᱜᱟᱱ ᱫᱟᱲᱮᱭᱟᱜᱼᱟᱭ, ᱫᱤᱥᱚᱢ ᱦᱚᱲ ᱢᱟᱲᱟᱝ ᱨᱮ ᱱᱩᱭ ᱨᱤᱯᱨᱮᱡᱮᱱᱴ ᱫᱟᱲᱮᱭᱟᱭᱟᱹᱧ ᱵᱷᱟᱹᱜᱤ ᱠᱚᱢᱮᱰᱤᱭᱟᱱ ᱞᱮᱠᱟᱛᱮ᱾ ᱚᱱᱟ ᱠᱚ ᱟᱥᱟ ᱠᱟᱛᱮᱫ ᱟᱫᱚ ᱥᱟᱹᱜᱟᱹᱭ ᱡᱚᱲᱟᱣ ᱦᱩᱭᱱᱟ, ᱤᱱᱟᱹ ᱛᱟᱭᱚᱢ ᱵᱟᱯᱞᱟ ᱦᱩᱭᱱᱟ᱾ ᱚᱸᱰᱮ ᱫᱚ ᱤᱧ ᱫᱚ ᱠᱳᱣᱟᱞᱤᱯᱷᱤᱠᱮᱥᱚᱱ ᱫᱚ ᱵᱟᱹᱧ ᱧᱮᱞ ᱠᱟᱜᱼᱟ, ᱟᱨ ᱠᱳᱣᱟᱞᱤᱯᱷᱤᱠᱮᱥᱚᱱ ᱨᱮᱫᱚ ᱦᱟᱸᱜ ᱟᱹᱰᱤ ᱱᱟᱪᱟᱨ ᱫᱷᱟᱨᱟ ᱜᱮ᱾ ᱞᱚᱠᱰᱟᱣᱩᱱ ᱯᱤᱨᱤᱭᱳᱰ ᱨᱮ, ᱟᱵᱚ ᱡᱮ ᱞᱚᱠᱰᱟᱣᱩᱱ ᱯᱤᱨᱤᱭᱳᱰ ᱨᱮ, ᱤᱱᱟᱹ ᱚᱠᱛᱚ ᱨᱮ ᱱᱩᱠᱩ ᱢᱟ ᱦᱟᱭ ᱥᱠᱩᱞ ᱠᱚ ᱛᱟᱦᱮᱸ ᱠᱟᱱᱟ, ᱡᱟᱹᱦᱩ ᱦᱟᱭ ᱥᱠᱩᱞ ᱪᱮᱛᱟᱱ ᱡᱟᱦᱟᱸ ᱠᱚᱞᱮᱡᱽ ᱠᱚᱵᱚᱱ ᱢᱮᱱᱮᱜᱼᱟ, ᱠᱚᱞᱮᱡᱽ ᱠᱚᱫᱚ ᱦᱟᱸᱜ ᱵᱟᱭ ᱞᱮᱵᱮᱫ ᱠᱟᱜᱼᱟᱭ᱾ ᱱᱮᱜᱼᱮ ᱱᱤᱭᱟᱹ ᱫᱚ ᱯᱷᱟᱭᱱᱟᱞ ᱜᱮᱭᱟ᱾ ᱟᱨ ᱞᱚᱠᱰᱟᱣᱩᱱ ᱯᱤᱨᱤᱭᱚᱰ ᱨᱮᱫᱚ ᱱᱩᱠᱩ ᱫᱚ ᱦᱟᱭ ᱥᱠᱩᱞ ᱨᱮᱠᱚ ᱚᱞᱚᱜ ᱠᱟᱱ ᱛᱟᱦᱮᱸᱫ᱾ ᱱᱚᱜᱼᱚ ᱱᱚᱝᱠᱟ ᱠᱟᱛᱷᱟ᱾ ᱟᱨ ᱤᱧ ᱡᱮ ᱦᱟᱸᱜ ᱤᱧ ᱵᱤᱴᱮᱠ ᱠᱟᱜᱼᱟ ᱥᱮ ᱮᱢᱴᱮᱠ ᱠᱟᱜ ᱟᱹᱧ ᱦᱟᱸᱜ, ᱤᱧ ᱚᱱᱟ ᱮᱢᱴᱮᱠ ᱞᱮᱵᱮᱞ ᱨᱤᱱᱤᱡ ᱠᱩᱲᱤᱧ ᱵᱟᱯᱞᱟᱜᱼᱟ, ᱚᱱᱠᱟᱱ ᱪᱤᱱᱛᱟᱹ ᱫᱷᱟᱨᱟ ᱫᱚ ᱤᱧᱟᱹᱜ ᱫᱚ ᱵᱟᱹᱱᱩᱜ ᱠᱟᱜᱼᱟ᱾ ᱟᱨ ᱱᱚᱜᱼᱚ ᱱᱚᱣᱟ ᱠᱷᱟᱹᱞᱤ ᱴᱮᱞᱮᱱᱴ ᱤᱫᱤ ᱠᱟᱛᱮᱫ ᱜᱮ, ᱟᱨ ᱯᱷᱮᱢᱮᱞᱤ ᱤᱫᱤ ᱠᱟᱛᱮᱫ ᱦᱚᱸ ᱤᱧ ᱫᱚᱧ ᱥᱟᱹᱜᱟᱹᱭᱤᱧ ᱡᱚᱲᱟᱣ ᱞᱮᱫᱼᱟ᱾ ᱯᱷᱮᱢᱮᱞᱤ ᱡᱚᱠᱷᱚᱱᱤᱧ ᱧᱮᱞ ᱠᱮᱜᱼᱟ, ᱤᱧ ᱵᱟᱵᱟ ᱦᱚᱸ ᱵᱟᱹᱱᱩᱜ ᱮᱭᱟ, ᱵᱚᱸᱜᱟ ᱛᱟᱞᱟ ᱟᱠᱟᱱᱟᱭ, ᱤᱧ ᱦᱚᱸ ᱤᱧ ᱟᱭᱳ ᱥᱟᱞᱟᱜ ᱮᱠᱞᱟ ᱜᱮ᱾ ᱛᱚ ᱚᱱᱠᱟ ᱜᱮ ᱡᱟᱦᱟᱸᱭ ᱨᱮᱱ ᱵᱟᱵᱟ ᱠᱚ ᱵᱟᱹᱱᱩᱜ ᱠᱚᱣᱟ, ᱚᱱᱠᱟ ᱡᱟᱦᱟᱸᱭ ᱱᱟᱪᱟᱨ ᱫᱷᱟᱨᱟ ᱦᱮᱱᱟᱜ ᱠᱚᱣᱟ, ᱟᱭᱳ ᱥᱩᱢᱩᱝ, ᱚᱱᱮ ᱚᱱᱠᱟᱱ ᱠᱚ ᱚᱲᱟᱜ ᱠᱷᱚᱱᱤᱧ ᱵᱟᱯᱞᱟᱜᱼᱟ, ᱚᱱᱠᱟ ᱢᱟᱲᱟᱝ ᱠᱷᱚᱱ ᱜᱤᱧ ᱵᱷᱟᱹᱵᱤᱭᱮᱫ ᱛᱟᱦᱮᱸᱫ᱾ ᱟᱫᱚ ᱱᱟᱪᱟᱨ ᱫᱷᱟᱨᱟ ᱦᱟᱸᱜ ᱤᱧ ᱧᱮᱞ ᱠᱮᱫᱮᱭᱟ ᱡᱚᱠᱷᱚᱱ ᱟᱡ ᱵᱟᱵᱟ ᱦᱚᱸ ᱵᱟᱹᱱᱩᱜ ᱮᱭᱟ, ᱵᱚᱸᱜᱟ ᱛᱟᱞᱟ ᱟᱠᱟᱱᱟᱭ, ᱟᱫᱚ ᱟᱭᱳ ᱥᱩᱢᱩᱝ ᱦᱮᱱᱟᱭᱟ, ᱴᱷᱤᱠ ᱜᱮᱭᱟ, ᱱᱩᱭ ᱥᱟᱞᱟᱜ ᱥᱟᱹᱜᱟᱹᱭ ᱡᱚᱲᱟᱣ ᱞᱮᱠᱷᱟᱱ ᱮᱴᱠᱮᱴᱚᱬᱮ ᱵᱟᱹᱱᱩᱜᱼᱟ᱾ ᱟᱨ ᱚᱱᱠᱟ ᱡᱩᱫᱤ ᱵᱮᱠᱜᱨᱟᱣᱩᱱᱰ ᱤᱧ ᱯᱟᱸᱡᱟ ᱠᱮᱭᱟ, ᱵᱟᱠᱷᱟᱡ ᱤᱧ ᱵᱟᱠᱷᱨᱟ ᱫᱚ ᱧᱟᱢ ᱠᱚᱜ ᱜᱮᱭᱟ ᱠᱚ, ᱪᱮᱫᱟᱜ ᱥᱮ ᱟᱯᱱᱟᱨ ᱢᱟ ᱤᱧᱡᱤᱱᱤᱭᱟᱨ ᱠᱚᱲᱟ ᱠᱟᱱᱟᱢ, ᱪᱮᱫ ᱦᱚᱸ ᱮᱴᱠᱮᱴᱚᱬᱮ ᱵᱟᱹᱱᱩᱜ ᱠᱟᱜᱼᱟ᱾ ᱟᱪᱪᱷᱟ, ᱥᱩᱨᱚᱡᱽ ᱦᱟᱸᱥᱫᱟ, ᱵᱟᱦᱟᱫᱩᱨ ᱫᱟᱫᱟ, ᱟᱹᱰᱤ ᱱᱟᱯᱟᱭ ᱵᱩᱡᱷᱟᱹᱣᱮᱱᱟ ᱵᱤᱞᱤ ᱵᱤᱞᱟᱹᱛᱤ ᱟᱞᱵᱚᱢ ᱧᱮᱞ ᱠᱟᱛᱮᱫ᱾ ᱟᱨ ᱤᱧ ᱯᱟᱥᱴᱟ ᱠᱷᱚᱱ ᱫᱟᱫᱟ, ᱦᱤᱞᱤ ᱟᱨ ᱵᱤᱴᱤ ᱟᱹᱰᱤ ᱟᱹᱰᱤ ᱥᱟᱨᱦᱟᱣ᱾ ᱤᱧ ᱜᱮ ᱡᱷᱟᱲᱠᱷᱚᱸᱰ ᱫᱤᱥᱚᱢ, ᱫᱟᱲᱵᱷᱩᱝ ᱜᱚᱲ ᱡᱟᱯᱟᱜ ᱥᱚᱨᱚᱜᱽ ᱜᱷᱩᱴᱩ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱥᱚᱨᱚᱜᱽ ᱜᱷᱩᱴᱩ ᱠᱷᱚᱱ ᱠᱤᱱ ᱞᱟᱹᱭᱮᱫᱼᱟ ᱱᱩᱠᱤᱱ᱾ ᱚᱢᱤᱛ ᱵᱟᱥᱠᱮ, ᱟᱹᱰᱤ ᱱᱟᱯᱟᱭ ᱜᱮ ᱫᱟᱫᱟ, ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱟᱪᱪᱷᱟ, ᱫᱮᱵᱞᱟᱞ ᱦᱟᱸᱥᱫᱟ ᱦᱚᱸ, ᱟᱪᱪᱷᱟ, ᱢᱟᱱᱥᱤᱝ ᱵᱞᱚᱜᱥ, ᱥᱟᱹᱜᱩᱱ ᱡᱚᱦᱟᱨ ᱫᱟᱫᱟ ᱟᱨ ᱦᱤᱞᱤ ᱥᱟᱶᱛᱮ ᱵᱤᱴᱤ ᱟᱜ ᱫᱩᱞᱟᱹᱲ ᱤᱧ ᱪᱟᱞᱟᱭ ᱠᱟᱱᱟ᱾ ᱢᱟᱱᱥᱤᱝ ᱦᱮᱢᱵᱨᱚᱢ, ᱡᱷᱟᱲᱠᱷᱚᱸᱰ ᱫᱤᱥᱚᱢ, ᱵᱚᱦᱲᱟᱜᱚᱲᱟ ᱠᱷᱚᱱ, ᱠᱟᱱᱫᱟᱨ ᱟᱹᱛᱩ ᱠᱷᱚᱱ ᱠᱤᱱ ᱞᱟᱹᱭᱮᱫᱼᱟ, ᱵᱚᱦᱲᱟᱜᱚᱲᱟ ᱠᱷᱚᱱ, ᱡᱷᱟᱲᱠᱷᱚᱸᱰ ᱫᱤᱥᱚᱢ᱾ ᱟᱹᱰᱤ ᱟᱹᱰᱤ ᱥᱟᱨᱦᱟᱣ, ᱡᱟᱹᱦᱩ, ᱵᱚᱦᱲᱟᱜᱚᱲᱟ ᱥᱮᱱ ᱠᱷᱚᱱ᱾ ᱟᱪᱪᱷᱟ, ᱢᱤᱥᱴᱟᱨ ᱥᱚᱨᱠᱟᱨ, ᱢᱤᱥᱴᱟᱨ ᱥᱚᱨᱠᱟᱨ, ᱟᱯᱮᱭᱟᱜ ᱵᱤᱴᱤ ᱟᱹᱰᱤ ᱢᱟᱨᱟᱝ ᱦᱩᱭᱱᱟ, ᱟᱯᱮᱭᱤᱡ ᱵᱤᱴᱤ ᱟᱹᱰᱤ ᱢᱟᱨᱟᱝ ᱦᱩᱭᱱᱟ᱾ ᱵᱟᱹᱭ ᱵᱟᱹᱭ ᱛᱮ ᱢᱟᱨᱟᱝ ᱤᱫᱤᱜ ᱠᱟᱱᱟᱭ, ᱨᱚᱲ ᱠᱚᱦᱚᱸ ᱱᱟᱥᱮ ᱱᱟᱥᱮ ᱪᱮᱫ ᱤᱫᱤᱭᱮᱫᱼᱟ᱾ ᱢᱟᱲᱟᱝ ᱫᱚ ᱵᱟᱭ ᱵᱩᱡᱷᱟᱹᱣ ᱫᱟᱲᱮᱭᱟᱜ ᱠᱟᱱᱟ, ᱱᱮᱛᱟᱨ ᱵᱩᱡᱷᱟᱹᱣ ᱤᱫᱤᱭᱮᱫᱼᱟ ᱠᱟᱛᱷᱟ ᱠᱚ, ᱡᱟᱦᱟᱱᱟᱜ ᱟᱹᱜᱩᱢ ᱢᱮᱛᱟᱭ ᱠᱷᱟᱱ ᱪᱟᱞᱟᱣ ᱠᱟᱛᱮ ᱟᱹᱜᱩᱭᱮᱫᱼᱟᱭ᱾ ᱟᱪᱪᱷᱟ, ᱡᱚᱥᱩ ᱢᱟᱱᱰᱤ, thanks ᱵᱮᱥ ᱫᱟᱫᱟ, ᱵᱟᱴ ᱠᱚᱢᱮᱰᱤ ᱵᱷᱤᱰᱤᱭᱳ ᱯᱟᱨᱴ 2 ᱟᱹᱜᱩᱭ ᱵᱤᱱ᱾ ᱴᱩ, thanks ᱵᱮᱥ ᱫᱟᱫᱟ, ᱵᱟᱴ ᱠᱚᱢᱮᱰᱤ ᱵᱷᱤᱰᱤᱭᱳ ᱯᱟᱨᱴ 2, ᱯᱟᱨᱴ 2 ᱠᱟᱛᱷᱟ ᱠᱤᱱ ᱞᱟᱹᱭᱮᱫᱼᱟ, ᱚᱠᱟ ᱨᱮᱱᱟᱜ ᱛᱟ ᱵᱟᱹᱧ ᱵᱩᱡᱷᱟᱹᱣ ᱞᱮᱫᱼᱟ᱾ ᱚᱱᱚᱱᱛᱚ ᱢᱩᱨᱢᱩ ᱫᱩᱞᱟᱹᱲ, ᱞᱚᱵᱽ ᱪᱤᱠᱷᱱᱟᱹ ᱠᱤᱱ ᱮᱢ ᱠᱟᱜᱼᱟ, ᱟᱹᱰᱤ ᱟᱹᱰᱤ ᱥᱟᱨᱦᱟᱣ᱾ ᱟᱪᱪᱷᱟ, ᱡᱚᱭᱟ ᱵᱟᱹᱵᱩ, ᱟᱹᱵᱤᱱᱟᱜ ᱠᱚᱢᱮᱱᱴ ᱟᱸᱡᱚᱢ ᱠᱟᱛᱮ ᱟᱹᱰᱤ ᱢᱚᱡᱽ ᱞᱤᱧ ᱵᱩᱡᱷᱟᱹᱣ ᱠᱮᱜᱼᱟ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱟᱪᱪᱷᱟ, ᱥᱤᱵᱞᱟᱞ ᱦᱮᱢᱵᱨᱚᱢ ᱫᱩᱥᱨᱟᱹ ᱠᱤᱱ ᱠᱚᱢᱮᱱᱴ ᱠᱮᱜᱼᱟ, ᱡᱟᱢᱛᱚᱲᱟ ᱡᱷᱟᱲᱠᱷᱚᱸᱰ ᱟᱹᱛᱩ, ᱵᱚᱨᱥᱟ ᱠᱩᱸᱰᱮ, ᱥᱤᱵᱞᱟᱞ ᱦᱮᱢᱵᱨᱚᱢ, ᱵᱟᱦᱟᱫᱩᱨ ᱫᱟ, ᱟᱢᱟᱜ ᱠᱚᱢᱮᱰᱤ ᱵᱷᱤᱰᱤᱭᱳ ᱫᱚ ᱵᱟᱹᱜᱤ ᱠᱟᱛᱮ ᱡᱮᱞᱟᱝ ᱟᱫᱮ ᱨᱟᱹᱥᱠᱟᱹ ᱵᱩᱡᱷᱟᱹᱜ᱾ ᱠᱟᱹᱢᱤ ᱵᱟᱹᱜᱤ ᱠᱟᱛᱮ ᱡᱮᱞᱟᱝ ᱨᱟᱹᱥᱠᱟᱹ ᱵᱩᱡᱷᱟᱹᱜ ᱠᱚᱢᱮᱰᱤ ᱵᱷᱤᱰᱤᱭᱳ ᱫᱚ, ᱠᱟᱹᱢᱤ ᱵᱟᱹᱜᱤ ᱠᱟᱛᱮ ᱧᱮᱞ ᱨᱟᱹᱥᱠᱟᱹ ᱥᱮ ᱚᱠᱟ ᱞᱮᱠᱟ ᱠᱤᱱ ᱞᱟᱹᱭ ᱠᱟᱜᱼᱟ, ᱱᱚᱝᱠᱟ ᱠᱤᱱ ᱞᱟᱹᱭ ᱠᱟᱜᱼᱟ ᱦᱟᱸᱜ, ᱟᱹᱵᱤᱱᱟᱜ ᱠᱚᱢᱮᱰᱤ ᱵᱷᱤᱰᱤᱭᱳ ᱧᱮᱞ ᱞᱮᱠᱷᱟᱱ ᱟᱹᱰᱤ ᱨᱟᱹᱥᱠᱟᱹ ᱜᱮ ᱵᱩᱡᱷᱟᱹᱜᱼᱟ, ᱚᱱᱮ ᱚᱱᱠᱟ ᱪᱮᱫ ᱪᱚᱝ᱾ ᱟᱹᱰᱤ ᱟᱹᱰᱤ ᱥᱟᱨᱦᱟᱣ ᱞᱟᱢᱵᱨᱟᱭ ᱢᱩᱨᱢᱩ ᱵᱟᱦᱟᱫᱩᱨ ᱫᱟᱫᱟ᱾ ᱡᱚᱱ ᱟᱨ ᱥᱩᱠᱞᱟᱞ ᱟᱢᱟᱜ ᱠᱚᱢᱮᱰᱤ ᱵᱷᱤᱰᱤᱭᱳ ᱛᱮ ᱟᱹᱜᱩ ᱠᱤᱱ ᱵᱤᱱ ᱥᱮ, ᱞᱟᱢᱵᱨᱟᱭ ᱢᱩᱨᱢᱩ ᱛᱟᱢᱤᱞᱱᱟᱰᱩ ᱠᱷᱚᱱ ᱠᱤᱱ ᱞᱟᱹᱭᱮᱜᱼᱟ, ᱛᱟᱢᱤᱞᱱᱟᱰᱩ ᱠᱷᱚᱱ᱾ ᱟᱹᱰᱤ ᱟᱹᱰᱤ ᱥᱟᱨᱦᱟᱣ᱾ ᱡᱚᱱ ᱟᱨ ᱥᱩᱠᱞᱟᱞ ᱢᱤᱫᱴᱟᱝ ᱠᱟᱛᱷᱟ ᱞᱤᱧ ᱞᱟᱹᱭᱟ, ᱡᱚᱱ ᱛᱤᱠᱤᱱ ᱢᱟ ᱦᱟᱸᱜ ᱦᱮᱱᱟᱜ ᱠᱤᱱ ᱜᱮᱭᱟ ᱟᱹᱛᱩ ᱨᱮ, ᱩᱱᱠᱤᱱ ᱦᱟᱸᱜ ᱤᱧ ᱞᱟᱹᱭᱟᱠᱤᱱ ᱠᱷᱟᱱ ᱫᱚ ᱠᱤᱱ ᱧᱟᱢᱚᱜ ᱜᱮᱭᱟ, ᱢᱮᱱᱠᱷᱟᱱ ᱥᱩᱠᱞᱟᱞ ᱫᱚ ᱦᱟᱸᱜ ᱵᱟᱹᱧ ᱧᱟᱢ ᱫᱟᱲᱮᱭᱟᱭᱟ᱾ ᱠᱟᱨᱚᱱ ᱦᱩᱭᱩᱜ ᱠᱟᱱᱟ, ᱥᱩᱠᱞᱟᱞ ᱛᱤᱠᱤᱱ ᱫᱚ ᱱᱤᱛᱚᱜ ᱫᱚ ᱦᱟᱸᱜ ᱠᱤᱱ ᱮᱱᱜᱮᱡᱽ ᱧᱚᱜ ᱟᱠᱟᱱ ᱛᱟᱵᱚᱱᱟ᱾ ᱮᱱᱜᱮᱡᱽ ᱢᱮᱱ ᱫᱚ ᱦᱟᱸᱜ ᱢᱤᱫᱴᱟᱝ ᱜᱚᱨᱢᱮᱱᱴ ᱪᱟᱹᱠᱨᱤ ᱠᱤᱱ ᱧᱟᱢ ᱠᱟᱜᱼᱟ᱾ ᱟᱫᱚ ᱚᱱᱟ ᱨᱮᱜᱮ ᱱᱤᱛᱚᱜ ᱦᱟᱸᱜ ᱮᱱᱜᱮᱡᱽ ᱢᱮᱱᱟᱜ ᱠᱤᱱᱟ᱾ ᱟᱫᱚ ᱱᱤᱛ ᱫᱚ ᱦᱟᱸᱜ ᱚᱱᱟ ᱠᱷᱟᱹᱛᱤᱨ ᱤᱭᱩᱴᱩᱵᱽ ᱨᱮ ᱩᱱᱠᱤᱱ ᱵᱟᱹᱠᱤᱱ ᱧᱮᱞᱚᱜ ᱠᱟᱱᱟ᱾ ᱟᱫᱚ ᱪᱷᱩᱴᱤ ᱨᱮ ᱡᱟᱦᱟᱸ ᱛᱤᱥ ᱠᱤᱱ ᱦᱤᱡᱩᱜ ᱠᱟᱱᱟ, ᱮᱱ ᱦᱤᱞᱳᱜ ᱜᱮ ᱦᱟᱸᱜ ᱠᱤᱱ ᱠᱚᱨᱟᱣ ᱵᱟᱲᱟᱭᱮᱫᱼᱟ, ᱟᱨᱦᱚᱸ ᱠᱤᱱ ᱨᱩᱣᱟᱹᱲ ᱠᱟᱱᱟ ᱟᱹᱠᱤᱱᱟᱜ ᱡᱚᱵ ᱯᱷᱤᱞᱰ ᱛᱮ᱾ ᱟᱨ ᱥᱩᱠᱞᱟᱞ ᱛᱮᱞᱮ ᱫᱚ ᱦᱟᱸᱜ ᱠᱞᱟᱥᱢᱮᱴ ᱠᱟᱱᱟᱞᱮ᱾ ᱟᱫᱚ ᱚᱱᱟ ᱠᱷᱟᱹᱛᱤᱨ ᱩᱱᱠᱤᱱ ᱱᱤᱛᱚᱜ ᱵᱟᱹᱱᱩᱜ ᱠᱟᱜ ᱠᱤᱱᱟ ᱤᱭᱟᱹ ᱨᱮ, ᱟᱵᱚ ᱠᱚᱢᱮᱰᱤ ᱮᱱᱴᱟᱨᱴᱮᱱᱢᱮᱱᱴ ᱫᱩᱱᱤᱭᱟᱹ ᱨᱮ ᱩᱱᱠᱤᱱ ᱠᱟᱹᱴᱤᱡ ᱠᱤᱱ ᱥᱟᱦᱟ ᱟᱠᱟᱱᱟ᱾ ᱟᱫᱚ ᱥᱚᱨᱠᱟᱨ ᱪᱟᱹᱠᱨᱤ ᱠᱤᱱ ᱧᱟᱢ ᱠᱮᱜᱼᱟ, ᱟᱨ ᱠᱚᱢᱮᱰᱤ ᱨᱮ ᱚᱱᱠᱟ ᱦᱟᱸᱜ ᱴᱟᱭᱤᱢ ᱮᱢ ᱜᱟᱱᱚᱜᱼᱟ ᱠᱤ ᱵᱟᱭ ᱜᱟᱱᱚᱜᱼᱟ? ᱯᱟᱨᱴ ᱴᱟᱭᱤᱢ ᱞᱮᱠᱟᱛᱮ ᱧᱮᱞ ᱦᱩᱭᱩᱜᱼᱟ, ᱡᱩᱫᱤ ᱠᱤᱱ ᱫᱟᱲᱮᱭᱟᱜ ᱠᱷᱟᱱ ᱵᱮᱥ ᱠᱟᱛᱷᱟ ᱦᱟᱸᱜ᱾ ᱟᱨ ᱚᱱᱠᱟ ᱪᱷᱩᱴᱤ ᱠᱚᱨᱮ ᱠᱤᱱ ᱦᱤᱡᱩᱜᱼᱟ, ᱟᱹᱠᱤᱱᱟᱜ ᱚᱲᱟᱜ ᱠᱟᱹᱢᱤ ᱠᱚ ᱛᱟᱦᱮᱸ ᱠᱚᱜᱼᱟ, ᱚᱱᱟ ᱠᱷᱟᱹᱛᱤᱨ ᱠᱚᱢᱮᱰᱤ ᱠᱚᱨᱟᱣ ᱫᱚ ᱥᱩᱠᱞᱟᱞ ᱥᱟᱞᱟᱜ ᱫᱚ ᱠᱟᱹᱴᱤᱡ ᱛᱟᱞᱟᱝ ᱠᱨᱤᱴᱤᱠᱟᱞ ᱧᱚᱜᱚᱜᱼᱟ ᱱᱤᱛᱚᱜ ᱫᱚ᱾ ᱟᱨ ᱡᱚᱱ ᱫᱚ ᱥᱚᱢᱵᱷᱚᱵᱚᱜᱼᱟ, ᱩᱱᱠᱤᱱ ᱫᱚ ᱦᱟᱸᱜ ᱠᱚᱢᱮᱰᱤ ᱞᱟᱭᱤᱱ ᱨᱮᱜᱮ ᱢᱮᱱᱟᱜ ᱠᱤᱱᱟ᱾ ᱟᱨ ᱟᱹᱞᱤᱧ ᱢᱟ ᱱᱚᱜᱼᱚ ᱱᱚᱝᱠᱟ ᱠᱚᱢᱮᱰᱤ, ᱢᱟᱱᱮ ᱠᱤᱪᱷᱩ ᱫᱤᱱ ᱦᱩᱭᱱᱟ ᱠᱚᱢᱮᱰᱤ ᱵᱟᱹᱞᱤᱧ ᱥᱩᱴᱤᱝ ᱠᱟᱜᱼᱟ, ᱠᱟᱹᱢᱤ ᱠᱚ ᱵᱮᱥᱛᱚ ᱵᱷᱤᱛᱤᱨ ᱨᱮ᱾ ᱟᱫᱚ ᱦᱟᱸᱜ ᱵᱟᱹᱭ ᱵᱟᱹᱭ ᱛᱮ ᱠᱚᱢᱮᱰᱤ ᱦᱟᱸᱜ ᱥᱩᱴᱤᱝ ᱮᱛᱚᱦᱚᱵ ᱤᱫᱤᱜ ᱠᱟᱱᱟ᱾ ᱟᱪᱪᱷᱟ, ᱢᱚᱝᱜᱚᱞ ᱢᱟᱨᱰᱤ ᱚᱯᱷᱤᱥᱤᱭᱟᱞ, ᱦᱟᱭ, ᱦᱤᱞᱤᱢᱟ ᱥᱤᱸᱫᱩᱨ ᱛᱟᱭ ᱢᱤᱫ ᱴᱷᱮᱱ ᱦᱚᱨᱟᱥᱤ, ᱢᱤᱫᱴᱷᱮᱱ ᱵᱮᱥ ᱫᱟᱫᱟ, ᱧᱮᱞ ᱢᱮ ᱵᱷᱟᱹᱜᱤ ᱧᱚᱜ, ᱢᱤᱫᱴᱷᱮᱱ ᱦᱚᱨᱟᱥᱤ, ᱢᱤᱫᱴᱷᱮᱱ ᱥᱤᱸᱫᱩᱨ᱾ ᱱᱮᱛᱟᱨ ᱢᱟᱱᱮ ᱤᱧ ᱚᱱᱟ ᱵᱤᱥᱚᱭ ᱦᱟᱸᱜ ᱩᱱᱟᱹᱜ ᱵᱟᱹᱧ ᱵᱟᱰᱟᱭᱟ, ᱡᱟᱦᱳ ᱚᱠᱟ ᱨᱮᱠᱚ ᱥᱤᱸᱫᱩᱨᱚᱜᱼᱟ, ᱚᱠᱟ ᱨᱮᱠᱚ ᱦᱚᱨᱟᱥᱤᱜᱼᱟ, ᱛᱟᱞᱟ ᱨᱮᱠᱚ ᱦᱚᱨᱟᱥᱤᱜᱼᱟ, ᱛᱟᱞᱟ ᱨᱮᱠᱚ ᱥᱤᱸᱫᱩᱨᱟ, ᱱᱤᱱᱟᱹᱜ ᱫᱚ ᱦᱟᱸᱜ ᱤᱧ ᱵᱟᱰᱟᱭᱟ᱾ ᱱᱮᱛᱟᱨ ᱮᱱᱛᱮ ᱨᱮᱦᱚᱸ ᱥᱩᱴᱤᱝ ᱟᱹᱞᱤᱧ ᱢᱟ ᱦᱟᱸᱜ ᱛᱟᱞᱟ ᱛᱟᱞᱟ ᱨᱮᱞᱤᱧ ᱥᱩᱴᱤᱝᱮᱜᱼᱟ ᱥᱮ, ᱥᱩᱴᱤᱝ ᱡᱚᱠᱷᱟᱜ ᱥᱟᱯᱳᱡᱽ ᱰᱟᱺᱜᱩᱣᱟᱹ ᱠᱩᱲᱤ ᱥᱤᱱ ᱯᱟᱲᱟᱣ ᱟᱠᱟᱱ ᱛᱟᱭᱟ, ᱩᱱ ᱡᱚᱠᱷᱟᱜ ᱫᱚ ᱦᱟᱸᱜ ᱠᱟᱹᱴᱤᱡ ᱥᱴᱟᱭᱤᱞ ᱧᱚᱜ ᱛᱮ ᱱᱟᱹᱠᱤᱡ ᱟᱠᱟᱱᱟᱭ᱾ ᱤᱱᱟᱹ ᱯᱚᱨᱮ ᱡᱚᱠᱷᱚᱱ ᱦᱟᱸᱜ ᱤᱧ ᱫᱩᱥᱨᱟᱹ ᱵᱟᱹᱦᱩ ᱠᱩᱲᱤ ᱥᱤᱱᱤᱧ ᱮᱢᱟᱭ ᱠᱟᱱᱟ, ᱟᱫᱚ ᱩᱱ ᱡᱚᱠᱷᱟᱜ ᱟᱨᱦᱚᱸ ᱱᱟᱹᱠᱤᱡ ᱠᱚ ᱴᱟᱭᱤᱢ ᱥᱚᱨᱴ ᱛᱟᱦᱮᱸ ᱠᱚᱜᱼᱟ, ᱟᱨᱦᱚᱸ ᱱᱟᱹᱠᱤᱡ ᱠᱚ ᱥᱟᱢᱴᱟᱣ ᱵᱟᱲᱟ ᱠᱟᱛᱮᱫ ᱛᱟᱞᱟᱨᱮ ᱦᱚᱨᱟᱥᱤ ᱠᱟᱛᱮᱫ ᱥᱤᱸᱫᱩᱨ ᱴᱤᱰᱟᱹᱜ ᱩᱱᱟᱹᱜ ᱠᱚᱥᱴᱚᱭ ᱵᱩᱡᱷᱟᱹᱣᱮᱫᱼᱟᱭ᱾ ᱟᱫᱚ ᱡᱟᱦᱟᱸ ᱞᱮᱠᱟ ᱦᱚᱨᱟᱥᱤ ᱛᱟᱦᱮᱱ ᱠᱟᱱᱟ, ᱚᱱᱟ ᱪᱮᱛᱟᱱ ᱨᱮᱜᱮ ᱥᱤᱸᱫᱩᱨ ᱠᱚᱜ ᱠᱟᱱᱟᱭ᱾ ᱢᱟᱱᱮ ᱟᱯᱱᱟᱨ ᱥᱩᱴᱤᱝ ᱦᱚᱲ ᱥᱮ, ᱟᱹᱰᱤ ᱨᱚᱠᱚᱢ ᱜᱮᱴᱚᱯ ᱠᱚᱨᱟᱣ ᱦᱩᱭᱩᱜᱼᱟ, ᱚᱱᱟ ᱠᱷᱟᱹᱛᱤᱨ ᱚᱱᱟ ᱠᱚᱫᱚ ᱦᱟᱸᱜ ᱩᱱᱟᱹᱜ ᱵᱟᱵᱚᱱ ᱥᱟᱵᱟ᱾ ᱥᱤᱵᱞᱟᱞ ᱦᱮᱢᱵᱨᱚᱢ, ᱡᱟᱢᱛᱚᱲᱟ, ᱡᱷᱟᱲᱠᱷᱚᱸᱰ, ᱟᱹᱛᱩ ᱵᱚᱨᱥᱟ ᱠᱚᱸᱰᱮ, ᱦᱟᱸ, ᱱᱩᱠᱤᱱᱟᱜ ᱢᱟᱧ ᱯᱟᱲᱦᱟᱣ ᱠᱮᱜᱼᱟ᱾ ᱛᱚᱣᱟ ᱵᱟᱦᱟ ᱚᱯᱷᱤᱥᱤᱭᱟᱞ, ᱫᱟᱫᱟ ᱦᱤᱞᱤ ᱟᱨ ᱵᱤᱴᱤ ᱡᱷᱚᱛᱚ ᱜᱮ ᱢᱚᱡᱽ ᱛᱮ ᱛᱟᱦᱮᱱ ᱯᱮ, ᱪᱟᱸᱫᱚ ᱵᱟᱵᱟ ᱴᱷᱮᱱ ᱤᱧ ᱠᱚᱭ ᱟᱯᱮ ᱠᱟᱱᱟ, ᱡᱮᱢᱚᱱ ᱢᱚᱡᱽ ᱢᱚᱡᱽ ᱛᱮᱜᱮ ᱵᱷᱤᱰᱤᱭᱳ ᱵᱮᱱᱟᱣ ᱛᱟᱵᱚᱱ ᱯᱮ᱾ ᱡᱷᱟᱲᱠᱷᱚᱸᱰ, ᱥᱟᱦᱮᱵᱽᱜᱚᱸᱡᱽ ᱡᱤᱞᱟ ᱠᱷᱚᱱ ᱠᱤᱱ ᱞᱟᱹᱭᱮᱫᱼᱟ, ᱥᱟᱦᱮᱵᱽᱜᱚᱸᱡᱽ ᱡᱤᱞᱟ᱾ ᱟᱹᱰᱤ ᱟᱹᱰᱤ ᱥᱟᱨᱦᱟᱣ᱾ ᱢᱤᱱᱚᱠᱮᱛᱚᱱ ᱢᱩᱨᱢᱩ, ᱟᱹᱰᱤ ᱱᱟᱯᱟᱭ ᱠᱚᱢᱮᱰᱤ, ᱟᱹᱰᱤ ᱟᱹᱰᱤ ᱥᱟᱨᱦᱟᱣ᱾ ᱨᱮᱸᱜᱮᱡ ᱠᱚᱲᱟ, ᱥᱚᱨᱤ ᱫᱟᱫᱟ, ᱱᱟᱢ ᱯᱮᱲᱟ ᱟᱯᱚ ᱱᱟᱦᱤ ᱵᱟᱛᱟᱭᱟ᱾ ᱥᱚᱨᱤ ᱫᱟᱫᱟ, ᱱᱟᱢ ᱢᱮᱨᱟ ᱟᱯᱠᱚ ᱱᱮᱦᱤ ᱵᱟᱛᱟᱭᱟ᱾ ᱨᱮᱸᱜᱮᱡ ᱠᱚᱲᱟ, ᱚᱦᱚ, ᱧᱩᱛᱩᱢ ᱵᱟᱹᱠᱤᱱ ᱞᱟᱹᱭ ᱠᱟᱜᱼᱟ, ᱨᱮᱸᱜᱮᱡ ᱠᱚᱲᱟ᱾ ᱦᱟᱢ ᱞᱳᱜ ᱛᱤᱱ ᱢᱮ ᱯᱚᱯᱞᱩ ᱚᱨ ᱢᱮᱨᱟ ᱵᱟᱲᱟ ᱵᱷᱟᱭ ᱛᱩᱯᱷᱟᱱ ᱚᱨ ᱢᱮᱨᱟ ᱫᱳᱥᱛ ᱥᱤᱵᱩ, ᱢᱟᱱᱮ ᱯᱮ ᱦᱚᱲᱟ ᱠᱚ ᱩᱱᱠᱩ ᱫᱚ᱾ ᱨᱮᱸᱜᱮᱡ ᱠᱚᱲᱟ ᱛᱟᱠᱚ ᱫᱚ ᱦᱟᱸᱜ ᱠᱚ ᱯᱮ ᱦᱚᱲᱟ, ᱢᱤᱫᱴᱟᱝ ᱫᱚ ᱦᱟᱸᱜ ᱯᱚᱯᱞᱩ ᱟᱨ ᱢᱟᱨᱟᱝ ᱫᱟᱫᱟ ᱛᱟᱹᱠᱤᱱ ᱫᱚ ᱦᱟᱸᱜ ᱛᱩᱯᱷᱟᱱ ᱟᱨ ᱢᱮᱨᱟ ᱫᱳᱥᱛ ᱥᱤᱵᱩ, ᱯᱮ ᱦᱚᱲᱟ ᱠᱚ᱾ ᱞᱚᱠ ᱢᱮᱞᱳᱰᱤ ᱢᱮ ᱛᱩᱯᱷᱟᱱ ᱦᱤᱨᱳ ᱛᱷᱟ᱾ ᱞᱚᱠ ᱢᱮᱞᱳᱰᱤ ᱢᱮ ᱛᱩᱯᱷᱟᱱ ᱦᱤᱨᱳ ᱛᱷᱟ, ᱛᱩᱯᱷᱟᱱ ᱫᱚ ᱦᱟᱸᱜ ᱦᱤᱨᱳ ᱠᱟᱱ ᱛᱟᱠᱚᱣᱟᱭ᱾ ᱟᱪᱪᱷᱟ, ᱥᱤᱵᱞᱟᱞ ᱦᱮᱢᱵᱨᱚᱢ, ᱡᱟᱢᱛᱚᱲᱟ, ᱡᱷᱟᱲᱠᱷᱚᱸᱰ, ᱱᱩᱠᱤᱱᱟᱜ ᱤᱧ ᱯᱟᱲᱦᱟᱣ ᱠᱟᱜᱼᱟ᱾ ᱟᱪᱪᱷᱟ, ᱥᱚᱨᱢᱤᱞᱟ ᱵᱟᱥᱠᱮ, ᱱᱚᱰᱮ ᱵᱟᱦᱟᱫᱩᱨ ᱵᱟᱹᱵᱩ, ᱱᱤᱭᱟᱹ ᱠᱨᱚᱥᱤᱝ ᱵᱟᱦᱟᱨᱮ ᱱᱤᱦᱟᱹᱛᱤ ᱵᱤᱱ ᱦᱤᱡᱩᱜᱼᱟ᱾ ᱥᱩᱨᱫᱟᱹ ᱠᱨᱚᱥᱤᱝ ᱵᱟᱦᱟᱨᱮ, ᱱᱤᱭᱟᱹ ᱥᱩᱨ ᱫᱚ ᱠᱨᱚᱥᱤᱝ ᱵᱟᱦᱟᱨᱮ ᱱᱤᱦᱟᱹᱛᱤ ᱵᱤᱱ ᱦᱤᱡᱩᱜᱼᱟ᱾ ᱠᱨᱚᱥᱤᱝ ᱵᱟᱦᱟᱨᱮ ᱵᱟᱹᱞᱤᱧ ᱵᱩᱡᱷᱟᱹᱣ ᱥᱟᱹᱵᱤᱛ ᱞᱮᱫᱼᱟ᱾ ᱥᱚᱝᱠᱚᱨ ᱦᱟᱸᱥᱫᱟ, ᱵᱮᱥ ᱫᱟ, ᱦᱟᱭᱫᱨᱟᱵᱟᱫᱽ ᱫᱚ ᱚᱠᱟ ᱠᱳᱢᱯᱟᱱᱤ ᱨᱮᱵᱤᱱ ᱛᱟᱦᱮᱸ ᱠᱟᱱᱟ? ᱦᱟᱭᱫᱨᱟᱵᱟᱫᱽ ᱚᱠᱟ ᱠᱳᱢᱯᱟᱱᱤ ᱨᱮᱵᱤᱱ ᱛᱟᱦᱮᱸ ᱠᱟᱱᱟ? ᱟᱫᱚ ᱱᱚᱣᱟ ᱢᱟ ᱦᱟᱸᱜ 2009 ᱢᱚᱥᱤᱭᱟ ᱨᱮᱱᱟᱜ ᱠᱟᱛᱷᱟᱧ ᱞᱟᱹᱭᱮᱫᱼᱟ᱾ 2009 ᱢᱮᱱᱫᱚ +2 ᱡᱚᱠᱷᱚᱱᱤᱧ ᱯᱟᱥ ᱟᱣᱩᱴ ᱮᱱᱟ 2009 ᱨᱮ, ᱤᱱᱟᱹ ᱯᱚᱨᱮ ᱦᱟᱸᱜ ᱤᱧ ᱦᱟᱭᱫᱨᱟᱵᱟᱫᱽ ᱥᱤᱫᱷᱟᱹ ᱠᱟᱹᱢᱤᱧ ᱪᱟᱞᱟᱣᱮᱱᱟ᱾ ᱚᱞ ᱯᱟᱲᱦᱟᱣ ᱵᱟᱠᱷᱨᱟ ᱯᱩᱭᱥᱟᱹ ᱵᱟᱹᱱᱩᱜᱼᱟ, +2 ᱥᱟᱭᱮᱱᱥ ᱤᱧ ᱯᱟᱲᱦᱟᱜ ᱠᱟᱱ ᱛᱟᱦᱮᱸᱜᱼᱟ᱾ ᱟᱫᱚ ᱚᱞ ᱯᱟᱲᱦᱟᱣ ᱵᱟᱠᱷᱨᱟ ᱠᱤᱥ ᱨᱤᱧ ᱚᱞᱚᱜ ᱠᱟᱱ ᱛᱟᱦᱮᱸᱜᱼᱟ ᱡᱚᱠᱷᱚᱱ +2 ᱥᱟᱭᱮᱱᱥ ᱤᱧ ᱯᱟᱥ ᱟᱣᱩᱴ ᱮᱱᱟ᱾ ᱟᱫᱚ ᱤᱧ ᱡᱟᱦᱟᱸᱧ ᱯᱟᱲᱦᱟᱣ ᱥᱟᱱᱟᱧ ᱠᱟᱱ ᱛᱟᱦᱮᱸᱫ, ᱚᱱᱟ ᱵᱟᱠᱚ ᱯᱟᱲᱦᱟᱣ ᱦᱚᱪᱚ ᱟᱹᱫᱤᱧᱟ᱾ ᱤᱧ ᱵᱤᱴᱮᱠ ᱠᱚᱨᱟᱣ ᱥᱟᱱᱟᱧ ᱠᱟᱱ ᱛᱟᱦᱮᱸᱫ, ᱵᱟᱠᱚ ᱯᱟᱲᱦᱟᱣ ᱦᱚᱪᱚ ᱟᱹᱫᱤᱧᱟ᱾ ᱟᱫᱚ ᱵᱟᱠᱚ ᱯᱟᱲᱦᱟᱣ ᱦᱚᱪᱚ ᱟᱹᱫᱤᱧ ᱠᱷᱟᱱ, ᱴᱷᱤᱠ ᱜᱮᱭᱟ, ᱟᱞᱚᱯᱮ ᱯᱟᱲᱦᱟᱣ ᱦᱚᱪᱚᱭᱤᱧᱟ, ᱤᱧ ᱛᱤᱧ ᱯᱟᱲᱦᱟᱜ ᱟᱹᱧ ᱵᱷᱟᱹᱵᱤ ᱠᱮᱫ ᱛᱮ ᱟᱫᱚᱧ ᱩᱴᱷᱟᱹᱭᱮᱱᱟ ᱦᱟᱭᱫᱨᱟᱵᱟᱫᱽ ᱠᱟᱹᱢᱤ᱾ ᱢᱟᱱᱮ ᱚᱱᱟ ᱠᱤᱥ ᱠᱚᱞᱮᱡᱽ ᱠᱷᱚᱱ ᱥᱟᱨᱴᱤᱯᱷᱤᱠᱮᱴ ᱤᱧ ᱩᱰᱩᱠ ᱠᱮᱫ ᱛᱮ ᱦᱟᱭᱫᱨᱟᱵᱟᱫᱽ ᱠᱟᱹᱢᱤᱧ ᱪᱟᱞᱟᱣᱮᱱᱟ᱾ ᱦᱟᱭᱫᱨᱟᱵᱟᱫᱽ ᱥᱴᱮᱥᱚᱱ ᱨᱮ, ᱢᱟᱲᱟᱝ ᱢᱟ ᱥᱤᱠᱟᱱᱫᱨᱟᱵᱟᱫᱽ ᱥᱴᱮᱥᱚᱱ ᱨᱮ ᱟᱬᱜᱚ ᱦᱩᱭᱱᱟ᱾ ᱤᱱᱟᱹ ᱯᱚᱨᱮ ᱚᱸᱰᱮ ᱠᱷᱚᱱ ᱢᱤᱫᱴᱟᱝ ᱵᱚᱥ ᱨᱮᱞᱮ ᱫᱮᱡ ᱮᱱᱟ᱾ ᱚᱱᱟ ᱥᱤᱠᱟᱱᱫᱨᱟᱵᱟᱫᱽ ᱟᱨ ᱦᱟᱭᱫᱨᱟᱵᱟᱫᱽ ᱛᱟᱞᱟᱨᱮ, ᱚᱱᱟ ᱡᱟᱭᱜᱟ ᱫᱚ ᱪᱮᱫ ᱪᱚᱝ ᱯᱟᱲᱟᱜᱼᱟ᱾ ᱵᱚᱥ ᱨᱮᱞᱮ ᱫᱮᱡ ᱮᱱᱟ ᱚᱸᱰᱮ ᱠᱷᱚᱱ, ᱚᱠᱟ ᱥᱮᱫ ᱞᱮ ᱪᱟᱞᱟᱣᱮᱱᱟ ᱵᱟᱹᱧ ᱴᱷᱤᱠᱟᱹ ᱠᱟᱜᱼᱟ, ᱢᱮᱱᱠᱷᱟᱱ ᱚᱱᱟ ᱡᱟᱭᱜᱟ ᱨᱮᱱᱟᱜ ᱧᱩᱛᱩᱢ ᱫᱚ ᱥᱟᱦᱟᱯᱩᱨ ᱠᱚ ᱢᱮᱛᱟᱜᱼᱟ, ᱥᱟᱦᱟᱯᱩᱨ᱾ ᱚᱸᱰᱮ ᱟᱹᱰᱤ ᱵᱷᱟᱹᱜᱤ ᱵᱷᱟᱹᱜᱤ ᱢᱟᱱᱮ ᱧᱮᱧᱮᱞ ᱡᱟᱭᱜᱟ ᱠᱚ ᱢᱮᱱᱟᱜ ᱠᱟᱜᱼᱟ᱾ ᱚᱱᱟ ᱡᱟᱭᱜᱟ ᱨᱤᱧ ᱛᱟᱦᱮᱸ, ᱚᱱᱟ ᱡᱟᱭᱜᱟ ᱨᱮᱱᱟᱜ ᱧᱩᱛᱩᱢᱤᱧ ᱞᱟᱹᱭᱟᱫ ᱯᱮ ᱛᱟᱵᱚᱱᱟ᱾ ᱚᱸᱰᱮ ᱢᱤᱫᱴᱟᱝ ᱠᱳᱢᱯᱟᱱᱤ ᱛᱟᱦᱮᱸ ᱠᱟᱱᱟ, ᱚᱱᱟ ᱫᱚ ᱠᱚᱞᱭᱟᱬᱤ ᱴᱨᱮᱰᱟᱨᱥ ᱥᱮ ᱚᱠᱟ ᱞᱮᱠᱟ ᱢᱤᱫᱴᱟᱝ ᱩᱱ ᱡᱚᱠᱷᱟᱜᱟᱜ ᱠᱳᱢᱯᱟᱱᱤ, ᱚᱱᱟ ᱱᱤᱛᱚᱜ ᱢᱮᱱᱟᱜᱼᱟ ᱥᱮ ᱵᱟᱝᱟ᱾ ᱛᱚ ᱚᱸᱰᱮ ᱵᱟᱨᱭᱟ ᱠᱳᱢᱯᱟᱱᱤ ᱨᱤᱧ ᱛᱟᱦᱮᱸ ᱠᱟᱱᱟ᱾ ᱢᱤᱫᱴᱟᱝ ᱫᱚ ᱦᱩᱭᱩᱜ ᱠᱟᱱᱟ ᱢᱤᱫᱴᱟᱝ ᱱᱚᱜᱼᱚᱭ ᱡᱮ ᱠᱟᱨᱴᱩᱱ ᱵᱮᱱᱟᱜᱼᱟ, ᱟᱵᱚ ᱵᱤᱥᱠᱩᱴ ᱠᱟᱨᱴᱩᱱ ᱠᱚ, ᱛᱟᱨᱯᱚᱨᱮ ᱚᱸᱰᱟ ᱯᱮᱴᱤ, ᱡᱟᱛᱠᱤ ᱡᱮ ᱠᱟᱨᱴᱩᱱ ᱵᱮᱱᱟᱜ ᱠᱟᱱ ᱫᱚ ᱯᱮᱴᱤ, ᱚᱱᱮ ᱚᱱᱟ ᱠᱟᱨᱴᱩᱱ ᱞᱮ ᱵᱮᱱᱟᱣᱮᱫ ᱛᱟᱦᱮᱸᱜᱼᱟ᱾ ᱟᱨ ᱢᱤᱫᱴᱟᱝ ᱫᱚ ᱚᱱᱟ ᱫᱚ ᱜᱤᱞᱟᱹᱥ ᱠᱳᱢᱯᱟᱱᱤ, ᱢᱟᱱᱮ ᱱᱚᱜᱼᱚᱭ ᱡᱮ ᱯᱞᱟᱥᱴᱤᱠ ᱜᱤᱞᱟᱹᱥ, ᱯᱟᱹᱨᱣᱟᱹ ᱠᱚᱵᱚᱱ ᱧᱩᱭᱮᱫ ᱫᱚ ᱪᱤᱭᱟᱨᱥ ᱠᱟᱛᱮᱫ, ᱚᱱᱮ ᱚᱱᱟ ᱜᱤᱞᱟᱹᱥ ᱟᱞᱮ ᱞᱮ ᱵᱮᱱᱟᱣᱮᱫ ᱛᱟᱦᱮᱸᱫ᱾ ᱛᱚ ᱨᱚ ᱢᱮᱴᱮᱨᱤᱭᱟᱞ ᱟᱞᱮ ᱞᱮ ᱠᱷᱟᱸᱡᱚᱭ ᱛᱟᱦᱮᱸᱫᱼᱟ ᱢᱮᱥᱤᱱ ᱨᱮ, ᱚᱸᱰᱮ ᱜᱤᱞᱟᱹᱥ ᱯᱩᱨᱟᱹ ᱵᱮᱱᱟᱣ ᱠᱟᱛᱮᱫ ᱚᱰᱚᱠᱚᱜ ᱛᱟᱦᱮᱸᱫᱼᱟ᱾ ᱛᱚ ᱚᱱᱮ ᱚᱱᱟ ᱠᱳᱢᱯᱟᱱᱤ ᱨᱮ, ᱚᱱᱟ ᱠᱳᱢᱯᱟᱱᱤ ᱧᱩᱛᱩᱢ ᱠᱚᱧ ᱦᱤᱲᱤᱧ ᱠᱟᱜᱼᱟ, ᱚᱱᱟ ᱮᱨᱤᱭᱟ ᱧᱩᱛᱩᱢ ᱫᱚ ᱥᱟᱦᱟᱯᱩᱨᱤᱧ ᱞᱟᱹᱭᱟᱫ ᱯᱮ ᱛᱟᱵᱚᱱᱟ᱾ ᱚᱱᱮ ᱚᱱᱠᱟ ᱠᱟᱛᱷᱟ, ᱥᱟᱦᱟᱯᱩᱨ ᱠᱷᱚᱡ ᱱᱟᱥᱮᱱᱟᱜ ᱢᱟᱲᱟᱝ ᱧᱚᱜ᱾ ᱟᱪᱪᱷᱟ, ᱯᱟᱹᱨᱥᱤ ᱥᱤᱧ ᱪᱟᱸᱫᱚ ᱚᱯᱷᱤᱥᱤᱭᱟᱞ, ᱥᱚᱸᱰᱮ ᱛᱟᱞᱟ ᱮᱯᱤᱥᱳᱰ 109 ᱨᱮ ᱟᱹᱰᱤ ᱢᱚᱡᱽ ᱜᱮ ᱦᱩᱭᱱᱟ, ᱠᱚᱢᱮᱱᱴ ᱠᱚ ᱨᱤᱯᱞᱟᱭ ᱟᱹᱰᱤ ᱡᱷᱟᱠᱟᱥ ᱜᱮ ᱦᱩᱭᱱᱟ᱾ ᱱᱚᱰᱮ ᱦᱟᱸᱜ ᱥᱟᱱᱛᱟᱲ ᱛᱮᱠᱤᱱ ᱚᱞ ᱠᱮᱜᱼᱟ, ᱥᱟᱱᱛᱟᱲ ᱛᱮᱢᱟ ᱦᱟᱸᱜ ᱤᱧ ᱩᱱᱟᱹᱜ ᱞᱚᱜᱚᱱ ᱵᱟᱹᱧ ᱯᱟᱲᱦᱟᱣ ᱫᱟᱲᱮᱭᱟᱜᱼᱟ, ᱮᱱᱛᱮ ᱨᱮᱦᱚᱸᱧ ᱪᱮᱥᱴᱟᱭᱮᱜᱼᱟ᱾ ᱟᱪᱪᱷᱟ, ᱪᱮᱫ ᱠᱤᱱ ᱚᱞ ᱠᱮᱜᱼᱟ ᱪᱤᱠᱤ ᱛᱮ ᱦᱟᱸᱜ, ᱱᱚᱰᱮ ᱦᱟᱸᱜ ᱪᱮᱫ ᱫᱩᱧ, ᱪᱮᱫ ᱫᱚ ᱦᱟᱸᱜ ᱤᱝᱞᱤᱥ ᱛᱮᱠᱤᱱ ᱚᱞ ᱠᱟᱜᱼᱟ, ᱫᱩᱧ ᱫᱚ ᱦᱟᱸᱜ ᱪᱤᱠᱤ ᱛᱮᱠᱤᱱ ᱚᱞ ᱠᱟᱜᱼᱟ᱾ ᱪᱮᱫ ᱫᱩᱧ ᱢᱮᱱ, ᱢᱮᱱ ᱪᱮᱫ ᱫᱚ ᱵᱟᱹᱧ, ᱪᱮᱫ ᱦᱚᱧ ᱵᱟᱹᱧ ᱞᱟᱹᱭ, ᱵᱟᱹᱧ ᱞᱟᱹᱭ ᱠᱮᱞᱟ, ᱪᱮᱫ ᱠᱤᱱ ᱚᱞ ᱠᱮᱜᱼᱟ? ᱠᱮᱠᱟ, ᱠᱮ ᱠᱟᱱᱟ, ᱥᱟᱨᱦᱟᱣ ᱜᱮ ᱫᱟᱫᱟ ᱟᱨ ᱦᱤᱞᱤ᱾ ᱛᱟᱯᱚᱨᱮ ᱦᱩᱭᱩᱜ ᱠᱟᱱᱟ ᱥᱟᱶᱛᱮ ᱵᱤᱴᱤ ᱦᱚᱧ, ᱯᱩᱱᱮ ᱨᱮᱫᱚ ᱤᱧ ᱦᱚᱧ WOM company ᱨᱮ ᱟᱯᱨᱮᱱᱴᱤᱥ ᱠᱚᱨᱟᱣ ᱦᱩᱭ ᱥᱟᱹᱛ ᱮᱱᱟ, ᱠᱚᱨᱟᱣ ᱥᱟᱹᱛ ᱮᱱᱟ, ᱦᱮᱸ᱾ ᱛᱟᱨᱯᱚᱨᱮ ᱦᱩᱭᱩᱜ ᱠᱟᱱᱟ ᱤᱧ ᱜᱮ ᱥᱟᱣᱱᱟ ᱢᱩᱨᱢᱩ, ᱜᱷᱟᱴᱥᱤᱞᱟᱹ, ᱡᱷᱟᱲᱠᱷᱚᱸᱰ ᱠᱷᱚᱱ᱾ ᱡᱟᱭᱦᱳᱠ, ᱠᱚᱥᱴᱚ ᱢᱚᱥᱴᱚ ᱛᱤᱧ ᱯᱟᱲᱦᱟᱣ ᱪᱟᱵᱟ ᱠᱟᱜᱼᱟ᱾ ᱥᱟᱣᱱᱟ ᱢᱩᱨᱢᱩ ᱛᱟᱹᱠᱤᱱ ᱜᱷᱟᱴᱥᱤᱞᱟᱹ, ᱡᱷᱟᱲᱠᱷᱚᱸᱰ ᱠᱷᱚᱱ ᱠᱤᱱ ᱞᱟᱹᱭᱮᱜᱼᱟ, ᱱᱩᱠᱤᱱ ᱠᱤᱱ ᱞᱟᱹᱭᱮᱜᱼᱟ, ᱫᱟᱫᱟ ᱦᱤᱞᱤ ᱵᱤᱴᱤ ᱥᱟᱶᱛᱮ ᱟᱹᱰᱤ ᱢᱚᱡᱽ ᱜᱮ ᱵᱷᱤᱰᱤᱭᱳ ᱠᱚ, ᱟᱹᱰᱤ ᱵᱮᱥ ᱡᱚᱛᱚ᱾ ᱯᱩᱱᱮ ᱨᱮᱫᱚ ᱚᱠᱟ ᱠᱳᱢᱯᱟᱱᱤ ᱨᱮᱵᱤᱱ ᱛᱟᱦᱮᱸ ᱠᱟᱱᱟ? ᱯᱩᱱᱮ ᱨᱮᱱᱟᱜ ᱥᱴᱳᱨᱤ ᱫᱚ ᱟᱹᱰᱤ ᱞᱚᱝ ᱥᱴᱳᱨᱤ ᱠᱟᱱᱟ᱾ ᱤᱧᱟᱹᱜ ᱥᱴᱳᱨᱤ ᱡᱟᱦᱟᱸ ᱞᱮᱠᱟᱧ ᱞᱟᱹᱭ ᱠᱮᱜᱼᱟ, ᱢᱟᱱᱮ ᱯᱞᱟᱥ 2 ᱯᱚᱨᱮ ᱦᱟᱭᱫᱨᱟᱵᱟᱫᱽ ᱤᱧ ᱪᱟᱞᱟᱣᱮᱱᱟ᱾ ᱤᱱᱟᱹ ᱯᱚᱨᱮ ᱨᱩᱣᱟᱹᱲ ᱦᱮᱡ ᱠᱟᱛᱮᱫ ᱰᱤᱯᱞᱳᱢᱟ ᱠᱳᱪᱤᱝ ᱤᱧ ᱦᱟᱛᱟᱣ ᱠᱮᱜᱼᱟ᱾ ᱩᱱ ᱡᱚᱠᱷᱚᱱ ᱫᱚ ᱰᱤᱯᱞᱳᱢᱟ ᱫᱚ ᱠᱳᱪᱤᱝ ᱠᱚ ᱦᱟᱛᱟᱣᱮᱫ ᱛᱟᱦᱮᱸᱜᱼᱟ᱾ ᱠᱳᱪᱤᱝ ᱤᱧ ᱦᱟᱛᱟᱣ ᱠᱮᱫ ᱛᱮ DET entrance ᱢᱤᱫᱴᱟᱝ ᱩᱲᱤᱥᱥᱟ ᱨᱮ ᱦᱩᱭᱩᱜ ᱛᱟᱦᱮᱸᱫ, Diploma Entrance Examination, DET, Diploma Entrance Test᱾ ᱚᱱᱟᱨᱮ ᱜᱚᱵᱷᱢᱮᱱᱴ ᱠᱚᱞᱮᱡᱽ ᱨᱮ ᱥᱤᱴ ᱤᱧ ᱧᱟᱢ ᱠᱮᱜᱼᱟ, ᱜᱚᱵᱷᱢᱮᱱᱴ ᱨᱮᱝᱠ ᱨᱮ 98 ᱨᱮᱝᱠ ᱛᱟᱦᱮᱸ ᱠᱟᱱ ᱛᱤᱧᱟᱹ᱾ Government College, Umacharan Pattnaik Engineering School, Berhampur, Ganjam district ᱨᱮ ᱢᱮᱱᱟᱜᱼᱟ᱾ ᱚᱸᱰᱮᱧ ᱢᱮᱠᱟᱱᱤᱠᱟᱞ ᱛᱮ ᱰᱤᱯᱞᱳᱢᱟᱧ ᱠᱚᱨᱟᱣ ᱠᱮᱜᱼᱟ᱾ 2013 ᱨᱤᱧ ᱯᱟᱥ ᱟᱣᱩᱴ ᱮᱱᱟ᱾ ᱯᱟᱥ ᱟᱣᱩᱴ ᱛᱟᱭᱚᱢ ᱟᱨᱦᱚᱸ ᱱᱟᱛᱮ ᱯᱩᱭᱥᱟᱹ ᱵᱟᱹᱱᱩᱜ, ᱟᱨᱦᱚᱸ ᱪᱮᱫ ᱮᱢ ᱪᱤᱠᱟᱹᱭᱟ? ᱚᱠᱚᱭᱟᱭ ᱮᱢᱟᱭᱟ? ᱚᱲᱟᱜ ᱦᱚᱲ ᱢᱟ ᱩᱱᱟᱹᱜ ᱥᱟᱯᱳᱨᱴ, ᱢᱟᱱᱮ ᱯᱩᱭᱥᱟᱹ ᱵᱟᱝ ᱛᱟᱦᱮᱸ ᱠᱟᱱᱟ ᱥᱮ, ᱩᱱᱟᱹᱜ ᱵᱟᱠᱚ ᱮᱢ ᱫᱟᱲᱮᱭᱟᱹᱧ ᱛᱟᱦᱮᱸᱫ᱾ ᱵᱤᱴᱮᱠ ᱠᱚᱨᱟᱣ ᱥᱟᱱᱟ ᱠᱤᱫᱤᱧᱟ ᱡᱚᱠᱷᱚᱱ, ᱟᱨᱦᱚᱸ ᱰᱤᱯᱞᱳᱢᱟ ᱯᱚᱨᱮᱧ ᱩᱴᱷᱟᱹᱣᱮᱱᱟ ᱯᱩᱱᱮ, ᱞᱟᱹᱭ ᱵᱟᱲᱟᱭᱟᱠᱚ᱾ ᱯᱩᱱᱮ ᱨᱤᱧ ᱪᱟᱞᱟᱣᱮᱱᱟ, ᱯᱩᱭᱞᱩᱧ ᱡᱚᱭᱮᱱ ᱠᱮᱜᱼᱟ ᱥᱴᱮᱱᱞᱤ ᱵᱞᱮᱠ ᱮᱱᱰ ᱰᱮᱠᱚᱨ, ᱚᱱᱟ ᱫᱚ ᱪᱟᱠᱚᱱ ᱨᱮ ᱢᱮᱱᱟᱜ ᱠᱟᱜᱼᱟ, ᱢᱤᱫᱴᱟᱝ ᱢᱩᱞᱴᱤ ᱱᱮᱥᱱᱟᱞ MNC company ᱠᱟᱱᱟ᱾ ᱚᱸᱰᱮᱧ ᱡᱚᱭᱮᱱ ᱠᱮᱜᱼᱟ, 9000 ᱠᱟᱛᱮᱫ ᱥᱮᱞᱟᱨᱤ᱾ ᱚᱸᱰᱮ ᱡᱚᱭᱮᱱ ᱠᱮᱜᱼᱟᱹᱧ, ᱠᱟᱹᱢᱤ ᱵᱟᱲᱟ ᱠᱮᱜᱼᱟᱹᱧ, ᱴᱷᱤᱠ ᱴᱷᱟᱠ ᱵᱟᱹᱧ ᱵᱩᱡᱷᱟᱹᱣ ᱞᱮᱜᱼᱟ, ᱥᱮᱞᱟᱨᱤ ᱠᱚᱧ ᱠᱚᱢ ᱫᱷᱟᱨᱟᱧ ᱵᱩᱡᱷᱟᱹᱣ ᱠᱮᱜᱼᱟ᱾ ᱢᱟᱱᱮ ᱟᱯᱟᱨᱴᱢᱮᱱᱴ ᱨᱤᱧ ᱛᱟᱦᱮᱱ ᱠᱟᱱ ᱛᱟᱦᱮᱸᱫ, 2000 ᱯᱩᱭᱥᱟᱹ ᱵᱟᱹᱲᱛᱤᱜ ᱛᱟᱦᱮᱸᱜᱼᱟ, ᱡᱚᱢ ᱧᱩ ᱟᱯᱟᱨᱴᱢᱮᱱᱴ ᱯᱩᱭᱥᱟᱹ ᱮᱢ ᱛᱮᱜᱮ ᱡᱷᱚᱛᱚ ᱯᱩᱭᱥᱟᱹ ᱪᱟᱞᱟᱜ ᱛᱟᱦᱮᱸᱫ, ᱢᱩᱥᱠᱤᱞ᱾ ᱛᱟᱨᱯᱚᱨᱮᱧ ᱞᱟᱹᱭ ᱠᱮᱜᱼᱟ, ᱵᱟᱝᱟ, ᱪᱮᱧᱡᱽ ᱧᱚᱜ ᱦᱩᱭᱩᱜᱼᱟ᱾ ᱛᱟᱨᱯᱚᱨᱮ ᱪᱟᱞᱟᱣᱮᱱᱟᱹᱧ ᱵᱷᱚᱥᱨᱤ, ᱵᱷᱚᱥᱨᱤ ᱨᱮ ᱛᱟᱦᱮᱸ ᱦᱩᱭᱱᱟ᱾ ᱚᱸᱰᱮ ᱠᱷᱚᱡ ᱛᱟᱨᱯᱚᱨᱮ ᱵᱟᱡᱟᱡᱽ ᱠᱳᱢᱯᱟᱱᱤ, ᱟᱵᱚ ᱡᱮ ᱵᱟᱭᱤᱠ, ᱵᱟᱡᱟᱡᱽ ᱠᱳᱢᱯᱟᱱᱤ, ᱚᱱᱟᱨᱮ ᱛᱟᱦᱮᱸ ᱦᱩᱭᱱᱟ᱾ ᱚᱸᱰᱮ ᱦᱚᱸ ᱯᱟᱠᱟᱯᱟᱠᱤ 10.5 ᱯᱟᱠᱟᱯᱟᱠᱤ ᱧᱟᱢᱮᱱᱟ ᱯᱩᱭᱥᱟᱹ᱾ ᱚᱸᱰᱮ ᱠᱷᱚᱡ 4000 ᱜᱟᱱᱤᱧ ᱥᱮᱵᱷ ᱠᱮᱜᱼᱟ, ᱮᱱᱛᱮ ᱨᱮᱦᱚᱸ ᱠᱚᱢ ᱫᱷᱟᱨᱟ ᱜᱤᱧ ᱵᱩᱡᱷᱟᱹᱣ ᱠᱮᱜᱼᱟ, ᱠᱩᱥᱤ ᱵᱟᱹᱧ ᱵᱩᱡᱷᱟᱹᱣ ᱞᱮᱜᱼᱟ᱾ ᱚᱸᱰᱮ ᱠᱷᱚᱡ 2014, 15 ᱠᱚ ᱥᱮᱫ ᱤᱧ ᱩᱴᱷᱟᱹᱣ ᱦᱮᱡ ᱮᱱᱟ᱾ 15 ᱫᱚ ᱡᱟᱹᱥᱛᱤᱧ ᱞᱟᱹᱭ ᱠᱮᱜᱼᱟ, 14, ᱢᱤᱫ ᱥᱮᱨᱢᱟ ᱜᱤᱧ ᱛᱟᱦᱮᱸ ᱠᱟᱱᱟ᱾ 14 ᱨᱤᱧ ᱩᱴᱷᱟᱹᱣ ᱦᱮᱡ ᱮᱱᱛᱮ ᱮᱢ ᱠᱮᱜ ᱟᱹᱧ, OJEE entrance ᱤᱧ ᱮᱢ ᱠᱮᱫ ᱛᱮ ᱞᱟᱥᱴ ᱨᱮ ᱵᱤᱴᱮᱠ ᱤᱧ ᱠᱚᱨᱟᱣ ᱠᱮᱜᱼᱟ ᱥᱤᱢᱟᱱᱛᱚ ᱤᱧᱡᱤᱱᱤᱭᱟᱨᱤᱝ ᱠᱚᱞᱮᱡᱽ ᱨᱮ᱾ 14 ᱠᱷᱚᱡ 15, 16, 17, 17 ᱨᱤᱧ ᱯᱟᱥ ᱟᱣᱩᱴ ᱮᱱᱟ᱾ 17 ᱯᱟᱥ ᱟᱣᱩᱴ ᱯᱚᱨᱮ ᱢᱟ ᱱᱚᱜᱼᱚᱭ ᱤᱭᱩᱴᱩᱵᱽ ᱨᱤᱧ ᱪᱷᱩᱴᱟᱹᱣ ᱟᱠᱟᱱᱟ᱾ ᱱᱚᱜᱼᱚᱭ ᱦᱩᱭᱱᱟ 5 ᱵᱚᱪᱷᱚᱨ, 2025 ᱨᱮ, ᱢᱟᱱᱮ 24 ᱨᱮ ᱮᱢᱴᱮᱠ ᱤᱧ ᱮᱰᱢᱤᱥᱚᱱ ᱟᱠᱟᱱᱟ, 5 ᱵᱚᱪᱷᱚᱨ ᱯᱚᱨᱮ᱾ ᱮᱢᱴᱮᱠ ᱦᱟᱸᱜ 2 ᱥᱮᱨᱢᱟ ᱯᱚᱨᱮ ᱠᱚᱢᱯᱞᱤᱴᱚᱜᱼᱟ, 27 ᱠᱚᱥᱮᱱ, 26, 27 ᱠᱚᱥᱮᱱ ᱠᱚᱢᱯᱞᱤᱴᱚᱜᱼᱟ᱾ ᱤᱱᱟᱹ ᱯᱚᱨᱮ ᱧᱮᱞ ᱦᱩᱭᱩᱜᱼᱟ, PhDᱧ ᱠᱚᱨᱟᱣᱟ, ᱵᱟᱠᱷᱟᱡ ᱫᱚ ᱦᱟᱸᱜ ᱧᱮᱞ ᱦᱩᱭᱩᱜᱼᱟ᱾ ᱟᱨ ᱪᱮᱫ ᱤᱧ ᱪᱤᱠᱟᱹᱭᱮᱫᱼᱟ? ᱤᱭᱩᱴᱩᱵᱽ ᱢᱟ ᱦᱟᱸᱜ ᱪᱟᱹᱞᱩ ᱟᱠᱟᱱ ᱜᱮᱭᱟ, ᱤᱭᱩᱴᱩᱵᱽ ᱨᱮ ᱦᱟᱸᱜ ᱢᱮᱱᱟᱜ ᱵᱚᱱ ᱜᱮᱭᱟ, ᱪᱮᱫ ᱦᱚᱸ ᱮᱴᱠᱮᱴᱚᱬᱮ ᱵᱟᱹᱱᱩᱜ᱾ ᱱᱚᱜᱼᱚ ᱱᱚᱝᱠᱟ ᱠᱟᱛᱷᱟ ᱯᱩᱱᱟᱹ ᱨᱮᱱᱟᱜ ᱠᱟᱹᱦᱱᱤ ᱫᱚ᱾ ᱟᱪᱪᱷᱟ, ᱴᱷᱤᱠ ᱜᱮᱭᱟ, ᱤᱱᱟᱹᱜ ᱜᱮ, ᱟᱫᱚ ᱵᱟᱹᱲᱛᱤ ᱵᱟᱵᱚᱱ ᱯᱟᱲᱦᱟᱣᱟ, 17 ᱢᱤᱱᱤᱴ ᱦᱩᱭᱮᱱ ᱜᱮᱭᱟ᱾ ᱡᱟᱹᱦᱩ, ᱡᱚᱛᱚ ᱦᱚᱲᱟᱜ ᱠᱚᱢᱮᱱᱴ ᱤᱧ ᱯᱟᱲᱦᱟᱣ ᱪᱟᱵᱟ ᱠᱟᱜᱼᱟ ᱦᱟᱸᱜ, ᱡᱟᱦᱟᱸ ᱛᱤᱱᱟᱹᱜ ᱚᱱᱟ ᱠᱚᱢᱮᱱᱴ ᱠᱚ ᱯᱮ ᱮᱢ ᱞᱮᱜᱼᱟ᱾ ᱟᱨ ᱱᱚᱜᱼᱚᱭ ᱱᱚᱝᱠᱟ ᱠᱟᱹᱴᱤᱡ ᱛᱮᱦᱮᱧ ᱦᱟᱸᱜ ᱵᱤᱴᱤ ᱟᱭᱳ ᱵᱟᱹᱱᱩᱜ ᱮᱭᱟ ᱥᱮ, ᱮᱠᱞᱟ ᱫᱷᱟᱨᱟᱧ ᱵᱩᱡᱷᱟᱹᱣᱮᱜᱼᱟ, ᱚᱱᱟ ᱠᱷᱟᱹᱛᱤᱨ ᱞᱚᱜᱚᱱ ᱞᱚᱜᱚᱱ ᱫᱷᱟᱨᱟᱧ ᱯᱟᱲᱦᱟᱣ ᱠᱮᱜᱼᱟ᱾ ᱩᱱᱟᱹᱜ ᱢᱚᱡᱟ ᱵᱟᱭ ᱵᱩᱡᱷᱟᱹᱣ ᱞᱮᱱᱟ, ᱮᱠᱞᱟ ᱛᱮᱢᱟ ᱩᱱᱟᱹᱜ ᱢᱚᱡᱟ ᱵᱟᱭ ᱵᱩᱡᱷᱟᱹᱜᱼᱟᱭ, ᱟᱫᱚ ᱥᱟᱸᱜᱮ ᱛᱮᱠᱷᱟᱱ ᱫᱚ ᱢᱚᱡᱟ ᱧᱚᱜ ᱵᱩᱡᱷᱟᱹᱣ ᱠᱚᱜᱼᱟ᱾ ᱟᱨ ᱴᱷᱤᱠ ᱜᱮᱭᱟ, ᱧᱮᱞ ᱛᱟᱵᱚᱱ ᱯᱮ ᱱᱚᱣᱟ ᱵᱷᱤᱰᱤᱭᱳ᱾ ᱟᱨ ᱠᱚᱢᱮᱰᱤ ᱦᱟᱸᱜ ᱱᱚᱜᱼᱚᱭ ᱯᱷᱮᱵᱽᱨᱩᱣᱟᱨᱤ 1 ᱛᱟᱹᱨᱤᱠᱷ ᱠᱷᱚᱱ ᱦᱟᱸᱜ ᱠᱚᱢᱮᱰᱤ ᱟᱲᱟᱜ ᱤᱧ ᱥᱴᱟᱨᱴ ᱠᱟᱜᱼᱟ ᱦᱟᱸᱜ, ᱱᱤᱛ ᱦᱟᱸᱜ ᱟᱲᱟᱜ ᱤᱫᱤᱜᱼᱟ, ᱠᱚᱱᱴᱤᱱᱤᱭᱩ ᱫᱷᱟᱨᱟ ᱠᱚᱢᱮᱰᱤ ᱯᱮ ᱧᱟᱢᱟ᱾ ᱟᱨ ᱪᱮᱱᱮᱞ ᱠᱚ ᱡᱩᱫᱤ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ᱾ ᱟᱨ ᱵᱷᱤᱰᱤᱭᱳ ᱠᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴ ᱛᱟᱵᱚᱱ ᱯᱮ᱾ ᱵᱟᱝ ᱞᱟᱹᱭᱚᱜᱚᱜᱼᱟ ᱱᱤᱭᱟᱹ ᱫᱷᱟᱣ ᱚᱠᱚᱭᱟᱜ ᱵᱟᱹᱧ ᱯᱟᱲᱦᱟᱣ ᱠᱟᱜᱼᱟ, ᱫᱩᱥᱨᱟᱹ ᱫᱷᱟᱣ ᱛᱤᱧ ᱯᱟᱲᱦᱟᱣ ᱜᱚᱫ ᱠᱟᱜᱼᱟ, ᱜᱮᱨᱮᱱᱴᱤ ᱵᱟᱹᱱᱩᱜᱼᱟ᱾ ᱢᱮᱱᱠᱷᱟᱱ ᱠᱚᱢᱮᱱᱴ ᱫᱚ ᱟᱞᱚᱯᱮ ᱵᱟᱹᱜᱤ ᱛᱟᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ, ᱟᱨ ᱢᱤᱫ ᱫᱷᱟᱣ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾